ᱥᱟᱱᱟᱢ ᱠᱚ ᱡᱚᱦᱟᱨ, ᱥᱟᱶᱛᱮ ᱥᱟᱱᱟᱢ ᱵᱚᱭᱦᱟ ᱢᱤᱥᱤ ᱠᱚ ᱥᱟᱹᱜᱩᱱ ᱟᱛᱟᱝ ᱫᱟᱨᱟᱢ ᱱᱚᱣᱟ ᱤᱧᱟᱹᱜ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱭᱩᱴᱩᱵ ᱪᱮᱱᱮᱞ ᱨᱮ᱾ ᱤᱧ ᱜᱮ ᱵᱷᱟᱜᱽᱢᱟᱛ ᱢᱩᱨᱢᱩ, ᱟᱨ ᱱᱤᱛᱚᱜ ᱤᱧ ᱦᱮᱡ ᱥᱮᱴᱮᱨ ᱟᱠᱟᱱ ᱛᱟᱵᱚᱱᱟ ᱤᱧᱟᱹᱜ ᱢᱚᱱᱮ ᱨᱮᱱᱟᱜ ᱩᱭᱦᱟᱹᱨ, ᱤᱧᱟᱹᱜ ᱢᱚᱱᱮ ᱨᱮᱱᱟᱜ ᱵᱤᱪᱟᱹᱨ ᱥᱟᱱᱟᱢ ᱠᱚ ᱥᱟᱢᱟᱝ ᱨᱮ ᱥᱚᱫᱚᱨ ᱞᱟᱹᱜᱤᱫ ᱛᱮ᱾ ᱛᱚᱵᱮ ᱫᱮᱞᱟ ᱵᱚᱱ ᱢᱤᱫ ᱰᱚᱸᱰᱮᱠ ᱚᱠᱛᱚ ᱚᱰᱚᱠ ᱠᱟᱛᱮ ᱥᱟᱱᱟᱢ ᱠᱚᱯᱮ ᱟᱸᱡᱚᱢ ᱯᱩᱨᱟᱹᱣ ᱢᱮᱱᱛᱮ ᱥᱟᱱᱟᱢ ᱠᱚᱴᱷᱮᱱ ᱟᱸᱥ ᱟᱨ ᱱᱮᱦᱚᱨ, ᱡᱟᱦᱟᱸ ᱠᱚᱨᱮ ᱡᱩᱫᱤ ᱤᱧᱟᱹᱜ ᱩᱭᱦᱟᱹᱨ, ᱤᱧᱟᱹᱜ ᱵᱤᱪᱟᱹᱨ ᱟᱛᱨᱟᱜᱼᱟ, ᱠᱷᱟᱴᱚᱜᱼᱟ, ᱚᱱᱟ ᱠᱚᱨᱮ ᱫᱚ ᱟᱹᱭᱩᱨ ᱤᱫᱤ, ᱥᱩᱛᱩᱜ ᱤᱫᱤ ᱠᱟᱜ ᱯᱮ ᱛᱟᱵᱚᱱᱟ ᱢᱟᱲᱟᱝ ᱥᱮᱫ᱾ ᱟᱨ ᱡᱟᱦᱟᱸ ᱠᱚᱨᱮ ᱡᱩᱫᱤ ᱤᱧᱟᱹᱜ ᱩᱭᱦᱟᱹᱨ ᱟᱛᱨᱮ ᱠᱚ ᱮᱛᱚᱢᱚᱜᱼᱟ, ᱚᱱᱟ ᱠᱚᱨᱮ ᱫᱚ ᱥᱚᱡᱷᱮ ᱥᱚᱢᱟᱱ ᱛᱟᱨᱟ ᱠᱟᱜ ᱛᱟᱵᱚᱱ ᱯᱮ᱾ ᱛᱚᱵᱮ ᱥᱟᱱᱟᱢ ᱠᱚᱴᱷᱮᱱ ᱱᱮᱦᱚᱨ, ᱤᱧᱟᱹᱜ ᱩᱭᱦᱟᱹᱨ, ᱤᱧᱟᱹᱜ ᱵᱤᱪᱟᱹᱨ ᱨᱮ ᱡᱩᱫᱤ ᱨᱚᱲ ᱨᱚᱲ ᱛᱮ ᱡᱟᱦᱟᱱᱟᱜ ᱤᱧ ᱵᱟᱹᱲᱤᱡ ᱜᱚᱫᱟ, ᱚᱱᱟ ᱞᱟᱹᱜᱤᱫ ᱫᱚ ᱫᱟᱲᱮᱭᱟᱜ ᱠᱷᱟᱱ ᱯᱮ ᱤᱠᱟᱹ ᱠᱟᱹᱧ ᱛᱟᱵᱚᱱ ᱯᱮ᱾ ᱟᱨ ᱡᱩᱫᱤ ᱵᱟᱝ ᱦᱚᱸᱯᱮ ᱫᱟᱲᱮᱭᱟᱜᱼᱟ, ᱮᱱᱠᱷᱟᱱ ᱵᱟᱹᱲᱤᱡ ᱦᱚᱲ ᱠᱟᱹᱱᱟᱹᱧ ᱢᱮᱱᱛᱮ ᱴᱷᱤᱠᱟᱹ ᱠᱟᱹᱧ ᱛᱟᱵᱚᱱ ᱯᱮ᱾ ᱛᱚᱵᱮ ᱫᱮᱞᱟ ᱵᱚᱱ ᱤᱧᱟᱹᱜ ᱵᱤᱪᱟᱹᱨ ᱩᱫᱩᱜ ᱥᱚᱫᱚᱨ ᱞᱟᱦᱟᱨᱮ ᱛᱤᱱᱟᱹᱜ ᱜᱟᱱ ᱛᱩᱢᱟᱹᱞ ᱧᱟᱢ ᱟᱠᱟᱱ, ᱦᱟᱹᱨ ᱦᱟᱞᱟᱝ ᱧᱟᱢ ᱟᱠᱟᱱ ᱵᱷᱤᱰᱤᱭᱳ ᱠᱚ ᱠᱟᱹᱴᱤᱡ ᱵᱚᱱ ᱧᱮᱞ ᱧᱚᱜᱟ᱾ ᱤᱱᱟᱹ ᱛᱟᱭᱚᱢ ᱤᱧᱟᱹᱜ ᱩᱭᱦᱟᱹᱨ, ᱤᱧᱟᱹᱜ ᱵᱤᱪᱟᱹᱨ ᱥᱟᱱᱟᱢ ᱠᱚ ᱥᱟᱢᱟᱝ ᱨᱤᱧ ᱥᱚᱫᱚᱨ ᱛᱟᱵᱚᱱᱟ᱾ ᱡᱚᱦᱟᱨ ᱜᱮ, ᱤᱧ ᱥᱩᱱᱫᱚᱨᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ ᱳᱰᱤᱥᱟ ᱟᱥᱮᱠᱟ ᱥᱳᱥᱤᱭᱟᱞ ᱥᱮᱠᱨᱮᱴᱟᱨᱤ ᱟᱨ ᱵᱟᱝ ᱥᱟᱶᱛᱟ ᱱᱚᱣᱟ ᱠᱷᱟᱹᱛᱤᱨ ᱞᱮ ᱫᱩᱲᱩᱵ ᱞᱮᱱᱟ ᱡᱮ ᱪᱟᱞᱟᱣᱮᱱ 25 ᱡᱩᱱ ᱨᱮ ᱡᱟᱦᱟᱸ ᱢᱚᱱᱛᱚᱵᱵᱚ ᱟᱨ ᱵᱟᱝᱠᱷᱟᱱ ᱡᱟᱦᱟᱸ ᱴᱤᱯᱯᱚᱬᱤ ᱟᱨ ᱵᱟᱝᱠᱷᱟᱱ ᱡᱟᱦᱟᱸ ᱠᱟᱛᱷᱟ ᱠᱤᱱ ᱨᱚᱲ ᱞᱮᱫ ᱫᱚ ᱯᱨᱮᱥ ᱢᱤᱴ ᱨᱮ ᱥᱟᱞᱠᱷᱟᱱ ᱢᱩᱨᱢᱩ ᱥᱟᱶᱛᱮ ᱢᱟᱦᱟᱢᱟᱱ ᱨᱟᱡᱽᱠᱤᱥᱳᱨ ᱫᱟᱥ, ᱡᱮ ᱵᱟᱝᱟ ᱢᱟᱹᱡᱷᱤ ᱯᱟᱨᱜᱟᱱᱟ ᱵᱮᱵᱚᱥᱛᱷᱟ ᱫᱚ ᱥᱚᱝᱵᱤᱫᱷᱟᱱ ᱠᱷᱚᱱ ᱟᱨ ᱵᱟᱝᱠᱷᱟᱱ ᱱᱚᱣᱟ ᱡᱟᱹᱛᱤ ᱥᱟᱶᱛᱟ ᱠᱷᱚᱱ ᱜᱮ ᱚᱪᱚᱜ ᱨᱮᱱᱟᱝ ᱢᱮᱱᱟᱜᱼᱟ᱾ ᱵᱚᱸᱜᱟ ᱵᱩᱨᱩ ᱥᱮᱨᱣᱟ ᱠᱚ ᱟᱸᱫᱷᱟ ᱯᱟᱹᱛᱭᱟᱹᱣ ᱨᱮ ᱢᱮᱱᱟᱜ ᱟᱠᱟᱫ ᱠᱚᱣᱟ, ᱱᱚᱣᱟ ᱠᱷᱚᱱ ᱫᱚ ᱚᱪᱚᱜ ᱨᱮᱱᱟᱝ ᱢᱮᱱᱟᱜᱼᱟ᱾ ᱱᱚᱣᱟ ᱠᱚ ᱤᱫᱤ ᱠᱟᱛᱮ ᱦᱚᱸ ᱚᱞ ᱵᱮᱞ ᱠᱤᱱ ᱵᱷᱮᱡᱟ ᱟᱫᱮ ᱛᱟᱦᱮᱸᱫ ᱳᱰᱤᱥᱟ ᱯᱚᱱᱚᱛ ᱨᱤᱱᱤᱡ ᱢᱩᱲᱩᱛᱤᱭᱟᱹ ᱟᱨ ᱵᱟᱝᱠᱷᱟᱱ ᱥᱤᱨᱟᱹ ᱢᱚᱱᱛᱨᱤ ᱱᱚᱵᱤᱱ ᱯᱚᱴᱱᱟᱭᱮᱠ ᱜᱚᱢᱠᱮ ᱛᱤᱠᱤᱱ᱾ ᱛᱚ ᱚᱱᱟ ᱤᱫᱤ ᱠᱟᱛᱮ ᱜᱮ ᱟᱥᱮᱠᱟ ᱟᱨ ᱵᱟᱝᱠᱷᱟᱱ ᱢᱩᱱᱰᱟ ᱥᱟᱶᱛᱟ ᱨᱮᱱ ᱟᱨ ᱵᱟᱝ ᱞᱟᱲᱠᱟ ᱥᱟᱶᱛᱟ ᱨᱮᱱ ᱡᱚᱛᱚ ᱜᱮ ᱛᱮᱦᱮᱧ ᱟᱹᱰᱤ ᱫᱩᱠ ᱞᱮ ᱥᱚᱫᱚᱨ ᱟᱠᱟᱫᱼᱟ᱾ ᱠᱟᱨᱚᱱ ᱛᱮᱦᱮᱧ ᱱᱚᱣᱟ ᱟᱹᱫᱤᱵᱟᱹᱥᱤ ᱥᱟᱶᱛᱟ ᱨᱮᱱᱟᱝ ᱞᱟᱭᱼᱞᱟᱠᱪᱟᱨ ᱥᱮᱵᱟ ᱥᱮᱨᱣᱟ ᱫᱚ ᱱᱤᱛᱟᱜ ᱫᱚ ᱵᱟᱝ ᱠᱟᱱᱟ᱾ ᱵᱷᱟᱨᱚᱛ ᱫᱤᱥᱚᱢ ᱡᱟᱦᱟᱸ ᱡᱚᱦᱚᱜ ᱠᱷᱚᱱ ᱵᱟᱭ ᱥᱣᱟᱫᱷᱤᱱ ᱟᱠᱟᱱᱟ ᱛᱟᱦᱮᱸᱫ, ᱚᱱᱟ ᱢᱟᱲᱟᱝ ᱠᱷᱚᱱᱟᱜ ᱠᱟᱱᱟ᱾ ᱩᱱ ᱡᱚᱦᱚᱜ ᱠᱷᱚᱱᱟᱜ ᱱᱚᱣᱟ ᱨᱤᱛᱤ ᱨᱮᱣᱟᱡᱽ ᱢᱮᱱᱟᱜ ᱟᱠᱟᱫᱟ᱾ ᱛᱚ ᱩᱱᱟᱹᱜ ᱢᱟᱨᱮᱭᱟᱜ ᱨᱤᱛᱤ ᱨᱮᱣᱟᱡᱽ ᱟᱨ ᱵᱟᱝᱠᱷᱟᱱ ᱥᱮᱵᱟ ᱥᱮᱨᱣᱟ ᱛᱮᱦᱮᱧ ᱥᱟᱞᱠᱷᱟᱱ ᱢᱩᱨᱢᱩ ᱟᱨ ᱨᱟᱡᱩ ᱫᱟᱥᱟᱜ ᱢᱮᱫ ᱛᱮᱜᱮ ᱠᱷᱟᱨᱟᱯ ᱮᱱᱟ᱾ ᱛᱚ ᱩᱱᱠᱤᱱ ᱫᱚ ᱱᱚᱣᱟᱧ ᱱᱮᱦᱚᱨᱮᱫ ᱠᱤᱱᱟ, ᱚᱯᱷᱤᱥ ᱯᱟᱦᱴᱟ ᱠᱷᱚᱱᱟᱜ ᱱᱚᱣᱟ ᱜᱮᱞᱮ ᱱᱮᱦᱚᱨᱮᱫ ᱠᱤᱱᱟ, ᱟᱹᱵᱤᱱ ᱨᱟᱡᱽᱱᱤᱛᱤ ᱢᱮᱫ ᱛᱮ ᱡᱟᱹᱛᱤ ᱥᱟᱶᱛᱟ ᱫᱚ ᱟᱞᱚᱵᱤᱱ ᱧᱮᱞᱟ ᱜᱚᱢᱠᱮ, ᱥᱟᱶᱛᱟ ᱢᱮᱫ ᱛᱮ ᱧᱮᱞ ᱵᱤᱱ ᱢᱟ ᱱᱟᱦᱟᱜ ᱱᱟᱯᱟᱭᱚᱜ ᱜᱮᱭᱟ᱾ ᱟᱹᱵᱤᱱ ᱡᱩᱫᱤ ᱨᱟᱡᱽᱱᱤᱛᱤ ᱵᱟᱹᱵᱤᱱ ᱜᱟᱱᱮᱜᱼᱟ, ᱮᱱᱠᱷᱟᱱ ᱱᱚᱣᱟ ᱨᱟᱡᱽᱱᱤᱛᱤ ᱛᱟᱞᱟᱨᱮ ᱟᱹᱵᱤᱱ ᱥᱟᱶᱛᱟ ᱵᱤᱱ ᱠᱷᱟᱹᱲᱮᱜᱼᱟ ᱪᱮᱫ ᱞᱟᱹᱜᱤᱫ? ᱡᱩᱫᱤ ᱨᱟᱡᱽᱱᱤᱛᱤ ᱵᱟᱹᱵᱤᱱ ᱜᱟᱱᱮᱜᱼᱟ, ᱨᱟᱡᱽᱱᱤᱛᱤ ᱵᱟᱹᱜᱤ ᱵᱤᱱ᱾ ᱤᱠᱷᱟᱹᱱ ᱚᱱᱟ ᱨᱟᱡᱽᱱᱤᱛᱤ ᱨᱮ ᱥᱟᱶᱛᱟ ᱫᱚ ᱞᱮᱴᱚ ᱨᱮᱱᱟᱜ ᱫᱚ ᱟᱞᱚᱵᱤᱱ ᱨᱤᱠᱟᱹᱭᱟ᱾ ᱟᱨ ᱵᱟᱠᱷᱟᱱ ᱛᱮᱦᱮᱧ ᱵᱟᱝᱠᱷᱟᱱ ᱜᱟᱯᱟ ᱡᱩᱫᱤ ᱱᱚᱣᱟ ᱥᱟᱶᱛᱟ ᱨᱤᱱ ᱦᱚᱲ, ᱟᱹᱫᱤᱵᱟᱹᱥᱤ ᱥᱚᱢᱟᱡᱽ ᱨᱤᱱ ᱦᱚᱲ ᱡᱩᱫᱤ ᱠᱚ ᱨᱟᱸᱜᱟᱣ ᱟᱠᱟᱱᱟ, ᱮᱱᱠᱷᱟᱱ ᱦᱚᱭᱛᱳ ᱱᱚᱣᱟ ᱥᱟᱶᱛᱟ ᱛᱟᱞᱟᱨᱮ ᱟᱹᱵᱤᱱ ᱠᱚ ᱞᱮᱴᱚ ᱵᱤᱱᱟ, ᱡᱟᱦᱟᱸ ᱞᱮᱠᱟ ᱟᱹᱵᱤᱱ ᱨᱟᱡᱽᱱᱤᱛᱤ ᱨᱮ ᱥᱟᱶᱛᱟ ᱵᱤᱱ ᱞᱮᱴᱚᱭᱮᱜᱼᱟ᱾ ᱟᱯᱮ ᱧᱮᱞ ᱯᱮ, ᱯᱨᱚᱛᱷᱚᱢ ᱵᱷᱤᱰᱤᱭᱳ ᱤᱧᱤᱧ ᱵᱷᱟᱭᱨᱟᱞ ᱞᱮᱜᱼᱟ, ᱛᱚ ᱥᱟᱞᱠᱷᱟᱱ ᱢᱩᱨᱢᱩ ᱥᱟᱶᱛᱟ ᱨᱮᱱ ᱜᱟᱱᱰᱟᱨ ᱠᱟᱱᱟᱭ ᱢᱮᱱᱛᱮ ᱟᱯᱮ FIR ᱯᱮ ᱮᱢ ᱠᱮᱜᱼᱟ, ᱯᱩᱨᱟᱹ ᱯᱟᱸᱪ ᱨᱟᱡᱽ ᱨᱮ FIR ᱯᱮ ᱮᱢ ᱠᱮᱜᱼᱟ᱾ ᱢᱮᱱᱠᱷᱟᱱ ᱱᱤᱛᱚᱜ ᱦᱟᱡᱟᱨ ᱦᱟᱡᱟᱨ ᱥᱚᱝᱠᱷᱭᱟ ᱨᱮ ᱦᱚᱲ ᱠᱚ ᱢᱮᱱᱮᱜᱼᱟ, ᱱᱤᱛᱚᱜ FIR ᱮᱢ ᱯᱮ ᱥᱮ, ᱟᱯᱮᱭᱟᱜ ᱛᱤᱱᱟᱹᱜ ᱚᱠᱟᱛ ᱢᱮᱱᱟᱜᱼᱟ ᱵᱚ ᱧᱮᱞᱟ᱾ ᱠᱚᱠᱞᱚ ᱢᱟᱹᱱᱢᱤ ᱫᱚ ᱱᱚᱣᱟ ᱫᱩᱱᱤᱭᱟᱹ ᱨᱮ ᱯᱟᱥᱮᱡ ᱵᱟᱹᱱᱩᱜ ᱠᱚᱣᱟ᱾ ᱱᱩᱭ ᱥᱚᱨᱢᱮᱥ ᱥᱚᱨᱮᱱ ᱞᱮᱠᱟᱱ ᱠᱚᱠᱞᱚ ᱦᱚᱲ ᱫᱚ ᱠᱩᱴᱟᱹᱢ ᱜᱚᱡ ᱠᱟᱠᱚ ᱨᱮᱦᱚᱸ ᱯᱟᱯ ᱵᱟᱝ ᱞᱟᱜᱟᱜᱼᱟ᱾ ᱛᱚᱵᱮ ᱱᱚᱜᱼᱚᱭ ᱯᱮ ᱟᱸᱡᱚᱢ ᱠᱮᱫ ᱜᱮ ᱛᱟᱵᱚᱱᱟ ᱠᱷᱟᱴᱚ ᱢᱟᱪᱷᱟ ᱵᱷᱤᱰᱤᱭᱳ ᱨᱮ ᱛᱤᱱᱟᱹᱜ ᱡᱚᱛᱷᱟᱛ, ᱛᱤᱱᱟᱹᱜ ᱥᱚᱨᱮᱥ ᱩᱭᱦᱟᱹᱨ ᱵᱤᱪᱟᱹᱨ ᱩᱠᱩ ᱫᱚᱦᱚ ᱟᱠᱟᱱᱟ, ᱡᱟᱦᱟᱸ ᱫᱚ ᱯᱟᱱᱛᱮ ᱯᱷᱤᱫᱽᱞᱤ ᱞᱮᱱᱠᱷᱟᱱ ᱥᱟᱱᱟᱢ ᱠᱚᱜᱮ ᱯᱮ ᱩᱭᱦᱟᱹᱨ ᱧᱟᱢ ᱫᱟᱲᱮᱭᱟᱜᱼᱟ ᱟᱨ ᱯᱮ ᱵᱤᱪᱟᱹᱨ ᱧᱟᱢ ᱫᱟᱲᱮᱭᱟᱜ ᱛᱟᱵᱚᱱᱟ᱾ ᱡᱩᱫᱤ ᱟᱯᱮᱭᱟᱜ ᱚᱱᱛᱚᱨ ᱢᱚᱱᱮ ᱨᱮ ᱩᱭᱦᱟᱹᱨ ᱟᱨ ᱵᱤᱪᱟᱹᱨ ᱥᱮᱛᱮᱧ ᱥᱟᱨᱥᱟᱣ ᱛᱟᱵᱚᱱᱟ, ᱮᱱᱠᱷᱟᱱ ᱠᱚᱢᱮᱱᱴ ᱮᱢ ᱠᱟᱛᱮ ᱯᱮ ᱵᱟᱲᱟᱭ ᱦᱚᱪᱚᱧ ᱛᱟᱵᱚᱱᱟ ᱛᱤᱱᱟᱹᱜ ᱵᱮᱥ, ᱛᱤᱱᱟᱹᱜ ᱵᱟᱹᱲᱤᱡᱼᱟ ᱢᱮᱱᱛᱮ᱾ ᱛᱚᱵᱮ ᱱᱚᱣᱟ ᱤᱫᱤ ᱠᱟᱛᱮ ᱤᱧᱟᱹᱜ ᱩᱭᱦᱟᱹᱨ ᱪᱮᱫ, ᱤᱧᱟᱹᱜ ᱵᱤᱪᱟᱹᱨ ᱪᱮᱫ, ᱛᱚᱵᱮ ᱥᱟᱱᱟᱢ ᱠᱚᱯᱮ ᱟᱸᱡᱚᱢ ᱛᱟᱵᱚᱱᱟ᱾ ᱛᱚᱵᱮ ᱱᱚᱣᱟ ᱫᱚ ᱟᱵᱚᱣᱟᱜ ᱥᱟᱶᱛᱟ ᱥᱚᱢᱟᱡᱽ, ᱡᱟᱹᱛᱤ ᱫᱷᱚᱨᱚᱢ ᱟᱨ ᱥᱮᱵᱟ ᱥᱮᱨᱣᱟ ᱟᱹᱨᱤᱪᱟᱹᱞᱤ ᱵᱟᱧᱪᱟᱣ ᱫᱩᱜ ᱫᱚᱦᱚ ᱨᱮᱱᱟᱜ ᱠᱟᱹᱢᱤ ᱦᱚᱨᱟ, ᱡᱟᱦᱟᱸ ᱫᱚ ᱟᱥᱮᱠᱟ ᱥᱩᱛᱨᱮᱛ ᱢᱟᱱ ᱥᱩᱱᱫᱚᱨᱢᱚᱱ ᱦᱮᱢᱵᱨᱚᱢ ᱜᱚᱢᱠᱮ ᱛᱟᱹᱠᱤᱱᱟᱜ ᱢᱚᱪᱟ ᱠᱷᱚᱱ ᱟᱸᱡᱚᱢᱮᱱᱟ, ᱡᱟᱦᱟᱸ ᱫᱚ ᱥᱟᱱᱟᱢ ᱦᱚᱲ ᱠᱚ ᱠᱩᱥᱤᱭᱟᱠᱟᱫ, ᱟᱹᱰᱤ ᱟᱭᱢᱟ ᱜᱚᱢᱠᱮ ᱠᱚ ᱥᱟᱶᱛᱮ ᱵᱚᱭᱦᱟ ᱢᱤᱥᱤ ᱠᱚ ᱥᱟᱨᱦᱟᱣ ᱥᱟᱶᱛᱮ ᱡᱚᱦᱟᱨ ᱦᱚᱸᱠᱚ ᱪᱟᱞ ᱟᱠᱟᱣᱟᱫ ᱠᱤᱱᱟ᱾ ᱥᱟᱶᱛᱮ ᱤᱧ ᱦᱚᱸ ᱥᱟᱺᱜᱤᱧ ᱫᱤᱥᱚᱢ ᱠᱷᱚᱱ ᱟᱹᱰᱤ ᱟᱭᱢᱟ ᱥᱟᱨᱦᱟᱣ ᱥᱟᱶᱛᱮ ᱞᱟᱥᱟᱱᱦᱮᱫ ᱜᱚᱰ ᱡᱚᱦᱟᱨ ᱢᱟᱱ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ᱾ ᱛᱚᱵᱮ ᱱᱚᱣᱟ ᱫᱚ ᱟᱵᱚᱣᱟᱜ ᱥᱟᱶᱛᱟ ᱥᱚᱢᱟᱡᱽ, ᱡᱟᱹᱛᱤ ᱫᱷᱚᱨᱚᱢ ᱟᱨ ᱥᱮᱵᱟ ᱥᱮᱨᱣᱟ ᱫᱩᱜ ᱫᱚᱦᱚ ᱵᱟᱧᱪᱟᱣ ᱨᱮᱱᱟᱜ ᱠᱟᱹᱢᱤ ᱦᱚᱨᱟ ᱡᱟᱦᱟᱸ ᱠᱚ ᱠᱟᱹᱢᱤ ᱠᱮᱜᱼᱟ, ᱟᱹᱠᱤᱱᱟᱜ ᱢᱚᱪᱟ ᱨᱮᱱᱟᱜ ᱠᱟᱛᱷᱟ ᱵᱚ ᱟᱸᱡᱚᱢ ᱠᱮᱫ ᱜᱮᱭᱟ᱾ ᱛᱚᱵᱮ ᱱᱚᱣᱟ ᱠᱚ ᱟᱸᱡᱚᱢ ᱵᱟᱲᱟ ᱠᱟᱛᱮ ᱟᱵᱚᱨᱮᱱ ᱵᱟᱹᱭᱨᱤ ᱵᱤᱨᱳᱫᱷᱤ ᱡᱟᱦᱟᱸ ᱫᱚ ᱵᱮᱨᱮᱞ ᱫᱟᱜ ᱪᱚᱰᱚᱨ ᱟᱹᱫᱤᱵᱟᱹᱥᱤ ᱥᱟᱞᱠᱷᱟᱱ ᱵᱚᱦᱚᱜ ᱡᱟᱝᱛᱮᱫ ᱥᱚᱝᱜᱚᱴᱷᱚᱱ ᱨᱤᱱ ᱪᱮ ᱥᱮᱸᱜᱮᱞ ᱫᱷᱚᱨᱚᱢ ᱨᱤᱱ, ᱫᱟᱜ ᱪᱚᱰᱚᱨ ᱫᱷᱚᱨᱚᱢ ᱨᱤᱱ ᱱᱩᱠᱩ ᱜᱚᱢᱠᱮ ᱠᱚ ᱪᱮ ᱥᱮᱸᱜᱮᱞ ᱠᱟᱹᱢᱤᱭᱟᱹ ᱠᱚ ᱟᱵᱚᱣᱟᱜ ᱥᱟᱶᱛᱟ ᱥᱚᱢᱟᱡᱽ ᱥᱮᱫᱟᱭᱟᱜ ᱦᱮᱡ ᱟᱹᱜᱩ ᱟᱠᱟᱱ ᱟᱹᱨᱤᱪᱟᱹᱞᱤ ᱥᱮᱵᱟ ᱥᱮᱨᱣᱟ ᱠᱚ ᱢᱩᱪᱟᱹᱫ ᱨᱮᱱᱟᱜ ᱠᱟᱹᱢᱤ ᱦᱚᱨᱟ ᱠᱚ ᱠᱩᱨᱩᱢᱩᱴᱩ ᱟᱠᱟᱫ ᱛᱮ ᱟᱹᱰᱤ ᱟᱭᱢᱟ ᱟᱵᱚᱣᱟᱜ ᱦᱚᱸ ᱵᱟᱧᱪᱟᱣ ᱨᱮᱱᱟᱜ ᱠᱟᱹᱢᱤ ᱦᱚᱨᱟ ᱧᱮᱞ ᱮᱱᱟ, ᱡᱟᱦᱟᱸ ᱫᱚ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱᱟᱜ ᱢᱚᱪᱟ ᱠᱷᱚᱱ ᱠᱟᱛᱷᱟ ᱵᱚᱱ ᱟᱸᱡᱚᱢ ᱠᱮᱫ ᱛᱟᱵᱚᱱᱟ᱾ ᱛᱚᱵᱮ ᱡᱟᱦᱟᱸ ᱞᱮᱠᱟ ᱟᱵᱚᱣᱟᱜ ᱵᱟᱧᱪᱟᱣ ᱨᱮᱱᱟᱜ ᱠᱩᱨᱩᱢᱩᱴᱩᱜ ᱠᱟᱱᱟ, ᱚᱱᱠᱟᱜᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱤᱱ ᱦᱚᱸ ᱜᱚᱡ ᱟᱨ ᱢᱩᱪᱟᱹᱫ ᱠᱷᱚᱛᱚᱢ ᱨᱮᱱᱟᱜ ᱠᱚ ᱨᱤᱠᱟᱹ ᱟᱠᱟᱫ ᱛᱟᱵᱚᱱᱟ᱾ ᱛᱚᱵᱮ ᱚᱱᱟ ᱠᱷᱚᱛᱚᱢ ᱨᱤᱠᱟᱹ ᱛᱟᱠᱚ ᱵᱟᱹᱲᱛᱤᱜ ᱠᱟᱱ ᱠᱷᱟᱹᱛᱤᱨ ᱢᱤᱫ ᱟᱵᱚᱭᱤᱡ ᱥᱩᱥᱟᱹᱨᱤᱭᱟᱹ ᱨᱚᱢᱮᱥ ᱥᱚᱨᱮᱱ ᱜᱚᱢᱠᱮ ᱛᱟᱹᱠᱤᱱ ᱢᱤᱫ ᱵᱷᱤᱰᱤᱭᱳ ᱥᱟᱢᱟᱝ ᱛᱮᱠᱤᱱ ᱟᱹᱜᱩ ᱟᱠᱟᱫᱼᱟ, ᱡᱟᱦᱟᱸ ᱫᱚ ᱱᱤᱛᱚᱜ ᱤᱭᱩᱴᱩᱵᱽ ᱪᱮᱱᱮᱞ ᱨᱮ ᱦᱮᱞᱠᱟᱣ ᱮᱱᱮᱡ ᱠᱟᱱᱟ᱾ ᱟᱨ ᱚᱱᱟ ᱦᱮᱞᱠᱟᱣ ᱮᱱᱮᱡ ᱵᱷᱤᱰᱤᱭᱳ ᱨᱮᱱᱟᱜ ᱠᱟᱛᱷᱟ ᱠᱚ ᱪᱮ ᱚᱱᱟ ᱜᱩᱱ ᱠᱚ ᱦᱟᱹᱨ ᱦᱟᱞᱟᱝ ᱠᱟᱛᱮ ᱟᱹᱫᱤᱵᱟᱹᱥᱤ ᱥᱟᱞᱠᱷᱟᱱ ᱵᱚᱦᱚᱜ ᱡᱟᱝ ᱨᱤᱱᱤᱡ, ᱚᱱᱟ ᱥᱚᱝᱜᱚᱴᱷᱚᱱ ᱨᱤᱱᱤᱡ ᱪᱮ ᱥᱟᱨᱦᱟᱣᱤᱭᱟᱹ ᱢᱤᱫ ᱪᱚᱛᱩᱨ ᱢᱩᱨᱢᱩ ᱚᱱᱟ ᱨᱚᱢᱮᱥ ᱥᱚᱨᱮᱱ ᱜᱚᱢᱠᱮ ᱛᱟᱹᱠᱤᱱᱟᱜ ᱦᱟᱹᱨ ᱦᱟᱞᱟᱝ ᱵᱷᱤᱰᱤᱭᱳ ᱥᱟᱞᱠᱷᱟᱱ ᱢᱩᱨᱢᱩᱣᱟᱜ ᱵᱚᱦᱚᱜ ᱡᱟᱝ ᱛᱮᱫ ᱢᱤᱫᱴᱟᱝ ᱢᱟᱨᱟᱝ ᱪᱮᱞᱟᱝ ᱨᱮ ᱨᱟᱹᱥᱩᱱ, ᱯᱮᱸᱭᱟᱡᱽ, ᱥᱩᱱᱩᱢ, ᱵᱩᱞᱩᱝ ᱞᱟᱜᱟᱣ ᱠᱟᱛᱮ, ᱱᱟᱣᱟ ᱢᱚᱰᱮᱞ ᱢᱚᱥᱞᱟ ᱞᱟᱜᱟᱣ ᱠᱟᱛᱮ, ᱯᱷᱮᱸᱰᱟᱣ ᱠᱟᱛᱮ ᱠᱤᱱ ᱵᱷᱟᱡᱟᱭᱮᱫ ᱚᱠᱛᱚ ᱨᱮ ᱡᱟᱦᱟᱸ ᱞᱟᱹᱠ ᱯᱟᱥᱱᱟᱣ ᱟᱠᱟᱱᱟ, ᱛᱮᱦᱮᱧ ᱤᱧ ᱴᱷᱮᱱ ᱚᱱᱟ ᱥᱮᱴᱮᱨ ᱟᱠᱟᱱ ᱛᱮ ᱚᱱᱟ ᱞᱟᱹᱠ ᱨᱮᱱᱟᱜ ᱟᱹᱪᱷᱤᱢ ᱛᱮ ᱟᱹᱰᱤ ᱦᱟᱦᱟᱲᱟᱧ ᱵᱩᱡᱷᱟᱹᱣᱟ, ᱟᱹᱰᱤ ᱠᱚᱥᱴᱚᱧ ᱵᱩᱡᱷᱟᱹᱣᱟ, ᱥᱟᱶᱛᱮ ᱟᱹᱰᱤ ᱫᱩᱠ ᱤᱧ ᱵᱩᱡᱷᱟᱹᱣᱟ᱾ ᱥᱟᱱᱟᱢ ᱠᱚᱜᱮ ᱠᱚ ᱢᱮᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱫᱚ ᱡᱮ ᱟᱠᱚ ᱦᱚᱸᱠᱚ ᱞᱟᱹᱭᱚᱜᱼᱟ, ᱥᱤᱠᱠᱷᱤᱛ ᱦᱚᱲ ᱟᱨ ᱜᱮᱭᱟᱱᱤ ᱦᱚᱲ, ᱚᱞ ᱯᱟᱲᱦᱟᱣ ᱦᱚᱲ ᱜᱮ ᱢᱮᱱᱟᱜ ᱟᱠᱟᱫ ᱠᱚᱣᱟ᱾ ᱢᱮᱱᱠᱷᱟᱱ ᱛᱮᱦᱮᱧ ᱚᱞ ᱯᱟᱲᱦᱟᱣ ᱥᱤᱠᱠᱷᱤᱛ ᱜᱮᱭᱟᱱ ᱦᱚᱲᱟᱜ ᱢᱚᱪᱟᱨᱮ ᱱᱚᱝᱠᱟᱱ ᱟᱲᱟᱝ ᱥᱚᱵᱷᱟᱜ ᱠᱟᱱᱟ ᱪᱮ ᱵᱟᱝᱟ, ᱥᱟᱱᱟᱢ ᱠᱚᱯᱮ ᱵᱤᱪᱟᱹᱨ ᱛᱟᱵᱚᱱᱟ ᱟᱨ ᱠᱚᱢᱮᱱᱴ ᱮᱢ ᱠᱟᱛᱮ ᱤᱧ ᱯᱮ ᱵᱟᱲᱟᱭ ᱦᱚᱪᱚᱧ ᱛᱟᱵᱚᱱᱟ᱾ ᱛᱚᱵᱮ ᱟᱠᱚᱣᱟᱜ ᱢᱚᱪᱟᱨᱮ ᱛᱤᱱᱟᱹᱜ ᱥᱚᱵᱷᱟ ᱞᱮᱱᱟ ᱵᱟᱝ ᱥᱚᱵᱷᱟ ᱞᱮᱱᱟ, ᱚᱱᱟ ᱤᱫᱤ ᱠᱟᱛᱮ ᱤᱧᱟᱹᱜ ᱵᱤᱪᱟᱹᱨ ᱫᱚ ᱱᱚᱣᱟ ᱜᱮ᱾ ᱚᱞ ᱯᱟᱲᱦᱟᱣ ᱥᱤᱠᱠᱷᱤᱛ ᱜᱮᱭᱟᱱ ᱥᱮᱱ ᱦᱚᱲᱟᱜ ᱢᱚᱪᱟ ᱨᱮᱫᱚ ᱱᱚᱝᱠᱟᱱ ᱠᱟᱛᱷᱟ ᱫᱚ ᱵᱟᱝ ᱚᱰᱚᱠᱚᱜ ᱫᱚᱨᱠᱟᱨ ᱛᱟᱦᱮᱸ ᱠᱟᱱᱟ, ᱡᱟᱦᱟᱸ ᱫᱚ ᱨᱚᱢᱮᱥ ᱥᱚᱨᱮᱱ ᱜᱚᱢᱠᱮ ᱛᱟᱹᱠᱤᱱᱟᱜ ᱦᱟᱹᱨ ᱦᱟᱞᱟᱝ ᱠᱟᱛᱷᱟ ᱥᱟᱵ ᱨᱟᱠᱟᱵ ᱠᱟᱛᱮ ᱡᱟᱦᱟᱸ ᱪᱚᱛᱩᱨ ᱢᱩᱨᱢᱩ ᱱᱤᱛᱚᱜ ᱠᱟᱠᱨᱟᱴ ᱠᱟᱞᱚᱴ ᱞᱮᱠᱟ ᱯᱷᱟᱫ ᱯᱷᱟᱫᱟᱣ ᱟᱛᱮ ᱠᱟᱛᱷᱟᱭ ᱨᱚᱲᱮᱜᱼᱟ᱾ ᱨᱚᱢᱮᱥ ᱥᱚᱨᱮᱱ ᱱᱚᱣᱟ ᱠᱟᱛᱷᱟ ᱴᱷᱟᱹᱣᱠᱟᱹ ᱠᱮᱴᱮᱡ ᱩᱨᱤᱡ ᱮ ᱢᱮᱱ ᱟᱠᱟᱫ ᱡᱮ, ᱤᱧ ᱱᱚᱜᱼᱚᱭ ᱥᱟᱞᱠᱷᱟᱱ ᱢᱩᱨᱢᱩ ᱵᱤᱨᱳᱫᱷ ᱛᱮ ᱢᱤᱫᱴᱟᱝ ᱵᱷᱤᱰᱤᱭᱳᱧ ᱵᱮᱱᱟᱣ ᱞᱮᱫᱼᱟ, ᱡᱟᱦᱟᱸ ᱫᱚ ᱥᱟᱞᱠᱷᱟᱱ ᱢᱩᱨᱢᱩ ᱜᱮ ᱥᱟᱶᱛᱟ ᱨᱤᱱᱤᱡ ᱜᱟᱱᱰᱟᱨ ᱠᱟᱱᱟ ᱢᱮᱱᱛᱮ᱾ ᱚᱱᱟ ᱤᱫᱤ ᱠᱟᱛᱮ ᱯᱟᱸᱪ ᱨᱟᱡᱽ ᱨᱮ, ᱯᱟᱸᱪ ᱜᱚᱴᱟᱝ, ᱢᱚᱬᱮ ᱜᱚᱴᱟᱝ ᱨᱟᱡᱽ ᱨᱮ ᱟᱹᱫᱤᱵᱟᱹᱥᱤ ᱥᱟᱞᱠᱷᱟᱱ ᱵᱚᱦᱚᱜ ᱡᱟᱝ ᱥᱚᱝᱜᱚᱴᱷᱚᱱ ᱨᱤᱱ ᱡᱚᱛᱚ ᱠᱟᱹᱢᱤᱭᱟᱹ ᱠᱚ ᱫᱟᱹᱲ ᱵᱟᱲᱟ ᱞᱟᱜᱼᱟ FIR ᱞᱟᱹᱜᱤᱫ ᱛᱮ᱾ ᱢᱮᱱᱠᱷᱟᱱ ᱱᱤᱛᱚᱜ ᱩᱱᱟᱹᱜ ᱟᱭᱢᱟ ᱦᱚᱲ ᱥᱟᱞᱠᱷᱟᱱ ᱵᱤᱨᱳᱫᱷ ᱛᱮ ᱢᱮᱱᱟᱜ ᱟᱠᱟᱫ ᱠᱚᱣᱟ, ᱢᱮᱱᱠᱷᱟᱱ ᱩᱱᱠᱩ ᱞᱟᱹᱜᱤᱫ ᱪᱮᱫᱟᱜ ᱵᱟᱠᱚ ᱯᱷᱟᱫ ᱯᱷᱟᱫᱟᱜ ᱠᱟᱱᱟ, ᱪᱮᱫᱟᱜ ᱵᱟᱠᱚ ᱠᱷᱟᱴ ᱠᱷᱟᱴᱟᱜ ᱠᱟᱱᱟ? ᱱᱚᱣᱟ ᱠᱟᱛᱷᱟ ᱨᱚᱢᱮᱥ ᱥᱚᱨᱮᱱ ᱮ ᱢᱮᱱ ᱟᱠᱟᱫᱼᱟ᱾ ᱛᱚᱵᱮ ᱱᱚᱣᱟ ᱤᱫᱤ ᱠᱟᱛᱮ ᱟᱹᱰᱤ ᱟᱸᱴ ᱮᱱᱛᱮ, ᱟᱹᱰᱤ ᱵᱟᱵᱟᱫ ᱠᱮᱫᱛᱮ, ᱟᱹᱰᱤ ᱠᱚᱥᱴᱚᱭ ᱵᱩᱡᱷᱟᱹᱣ ᱟᱠᱟᱫ ᱛᱮ, ᱵᱚᱦᱚᱜ ᱨᱮ ᱩᱛᱟᱹᱨᱮ ᱠᱩᱴᱟᱹᱢ ᱟᱠᱟᱫᱮ ᱞᱮᱠᱟᱭ ᱢᱮᱱ ᱞᱮᱠᱟ ᱠᱟᱛᱷᱟᱭ ᱟᱸᱡᱚᱢ ᱠᱮᱫᱛᱮ ᱪᱚᱛᱩᱨ ᱢᱩᱨᱢᱩ ᱫᱚ ᱨᱚᱢᱮᱥ ᱥᱚᱨᱮᱱ ᱫᱚ ᱠᱩᱴᱟᱹᱢ ᱜᱚᱡ ᱠᱟᱛᱮ ᱪᱟᱯᱟᱫ ᱜᱤᱰᱤ ᱠᱟᱭ ᱨᱮᱦᱚᱸ ᱯᱟᱯ ᱫᱚ ᱵᱟᱭ ᱞᱟᱜᱟᱜᱼᱟ᱾ ᱢᱮᱱᱠᱷᱟᱱ ᱱᱤᱛᱚᱜ ᱜᱟᱱ ᱚᱠᱛᱚ ᱨᱮ ᱥᱤᱠᱠᱷᱤᱛ ᱦᱚᱲᱟᱜ ᱢᱚᱪᱟ ᱨᱮ ᱟᱸᱡᱚᱢᱚᱜ ᱠᱟᱱᱟ, ᱢᱟᱱᱮ ᱱᱚᱝᱠᱟ ᱵᱩᱡᱷᱟᱹᱜ ᱠᱟᱱᱟ, ᱯᱚᱨᱚᱵᱽ ᱯᱩᱱᱟᱹᱭ ᱨᱮ ᱥᱤᱢ ᱥᱩᱠᱨᱤ ᱵᱷᱤᱰᱤ ᱢᱮᱨᱚᱢ ᱵᱚ ᱜᱚᱡ ᱠᱚ ᱞᱮᱠᱟᱜᱮ ᱱᱤᱛᱚᱜ ᱠᱟᱛᱷᱟ ᱱᱚᱝᱠᱟ ᱢᱟᱲᱟᱝ ᱥᱮᱫ ᱚᱨᱥᱚᱝ ᱟᱦᱞᱟ ᱧᱮᱞᱚᱜᱚᱜ ᱠᱟᱱᱟ᱾ ᱡᱮ ᱱᱤᱛᱚᱜ ᱴᱟᱴᱠᱟᱭ ᱢᱮᱱ ᱜᱚᱫ ᱠᱮᱭᱟ, ᱨᱚᱢᱮᱥ ᱥᱚᱨᱮᱱ ᱫᱚ ᱠᱩᱴᱟᱹᱢ ᱜᱚᱡ ᱠᱟᱛᱮ ᱯᱟᱯ ᱦᱚᱸ ᱵᱟᱭ ᱞᱟᱜᱟᱜᱼᱟ᱾ ᱢᱮᱱᱠᱷᱟᱱ ᱯᱟᱯ ᱜᱮᱛᱚ ᱵᱟᱠᱚ ᱧᱮᱧᱟᱢᱮᱜᱼᱟ᱾ ᱯᱟᱯ ᱫᱚ ᱚᱠᱟ ᱠᱟᱱᱟ? ᱵᱮᱥ ᱫᱚ ᱚᱠᱟ ᱠᱟᱱᱟ, ᱵᱟᱹᱲᱤᱡ ᱫᱚ ᱚᱠᱟ ᱠᱟᱱᱟ᱾ ᱥᱤᱠᱠᱷᱤᱛ ᱦᱚᱲᱟᱜ ᱢᱮᱫ ᱨᱮᱜᱮ ᱵᱟᱭ ᱡᱷᱟᱞᱠᱟᱣᱜ ᱠᱟᱱᱟ, ᱢᱮᱱᱠᱷᱟᱱ ᱟᱵᱚᱣᱟᱜ ᱢᱮᱫ ᱨᱮ ᱛᱤᱱᱟᱹᱜ ᱡᱷᱟᱞᱠᱟᱣᱜ ᱠᱟᱱᱟ ᱵᱮᱥ, ᱛᱤᱱᱟᱹᱜ ᱡᱷᱟᱞᱠᱟᱣᱜ ᱠᱟᱱᱟ ᱵᱟᱹᱲᱤᱡ, ᱟᱵᱚ ᱫᱚᱵᱚ ᱧᱮᱞ ᱯᱩᱥᱴᱟᱹᱣ ᱫᱟᱲᱮᱭᱟᱜ ᱠᱟᱱᱟ᱾ ᱡᱟᱦᱟᱸ ᱛᱤᱱᱟᱹᱜ ᱜᱮ ᱥᱮᱫᱟᱭ ᱥᱟᱶᱛᱟ, ᱥᱮᱫᱟᱭ ᱦᱟᱺᱰᱤ ᱪᱚᱰᱚᱨ ᱥᱟᱨᱱᱟ ᱫᱷᱚᱨᱚᱢ ᱨᱮ ᱢᱮᱱᱟᱜ ᱟᱠᱟᱫ ᱠᱚᱣᱟ᱾ ᱛᱚᱵᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱨᱮᱱ ᱠᱟᱹᱢᱤᱭᱟᱹ ᱠᱚ ᱱᱚᱣᱟ ᱠᱟᱛᱷᱟ ᱠᱚ ᱢᱮᱱᱮᱜᱼᱟ ᱡᱮ ᱥᱟᱶᱛᱟ ᱥᱚᱢᱟᱡᱽ ᱡᱟᱹᱛᱤ ᱫᱷᱚᱨᱚᱢ ᱥᱮᱵᱟ ᱥᱮᱨᱣᱟ ᱵᱟᱧᱪᱟᱣ ᱫᱚ ᱱᱟᱣᱟ ᱛᱮ ᱡᱟᱦᱟᱸ ᱥᱟᱞᱠᱷᱟᱱ ᱢᱩᱨᱢᱩ ᱢᱮᱱᱮᱜᱼᱟ, ᱚᱱᱟ ᱰᱟᱦᱟᱨ ᱛᱮ ᱯᱟᱸᱡᱟ ᱞᱮᱱ ᱱᱟᱝ ᱜᱮ ᱥᱮ ᱥᱮᱱ ᱞᱮᱱ ᱱᱟᱝ ᱜᱮ ᱥᱟᱶᱛᱟ ᱥᱚᱢᱟᱡᱽ ᱡᱟᱹᱛᱤ ᱫᱷᱚᱨᱚᱢ ᱫᱚ ᱵᱟᱧᱪᱟᱜᱼᱟ᱾ ᱛᱚᱵᱮ ᱟᱯᱮ ᱥᱟᱱᱟᱢ ᱵᱚᱭᱦᱟ ᱢᱤᱥᱤ ᱠᱚᱜᱮ ᱩᱭᱦᱟᱹᱨ ᱯᱮ ᱛᱟᱵᱚᱱ, ᱟᱵᱚᱣᱟᱜ ᱥᱟᱶᱛᱟ ᱥᱚᱢᱟᱡᱽ ᱡᱟᱱᱟᱢ ᱟᱭᱳ ᱵᱟᱵᱟ ᱥᱚᱢᱟᱱ, ᱟᱵᱚᱣᱟᱜ ᱡᱟᱹᱛᱤ ᱫᱷᱚᱨᱚᱢ ᱡᱟᱱᱟᱢ ᱟᱭᱳ ᱵᱟᱵᱟ ᱥᱚᱢᱟᱱ, ᱟᱵᱚᱣᱟᱜ ᱥᱮᱫᱟᱭ ᱠᱷᱚᱱ ᱦᱮᱡ ᱟᱹᱜᱩ ᱟᱠᱟᱱ ᱥᱮᱵᱟ ᱥᱮᱨᱣᱟ ᱡᱟᱱᱟᱢ ᱟᱭᱳ ᱵᱟᱵᱟ ᱥᱚᱢᱟᱱ᱾ ᱛᱚᱵᱮ ᱟᱯᱮ ᱩᱭᱦᱟᱹᱨ ᱯᱮ ᱥᱟᱱᱟᱢ ᱵᱚᱭᱦᱟ ᱢᱤᱥᱤ ᱠᱚ ᱟᱨ ᱵᱤᱪᱟᱹᱨ ᱯᱮ, ᱡᱟᱱᱟᱢ ᱟᱭᱳ ᱵᱟᱵᱟ ᱡᱩᱫᱤ ᱠᱤᱱ ᱨᱩᱣᱟᱹᱜ ᱠᱷᱟᱱ ᱟᱵᱚ ᱪᱮᱫ ᱵᱚ ᱪᱤᱠᱟᱹᱭᱟ? ᱟᱵᱚ ᱫᱚᱵᱚ ᱢᱮᱱᱟ, ᱡᱟᱱᱟᱢ ᱟᱭᱳ ᱵᱟᱵᱟ ᱛᱟᱹᱠᱤᱱ ᱠᱤᱱ ᱨᱩᱣᱟᱹᱜ ᱠᱟᱱᱟ, ᱜᱟᱞᱟᱛ ᱥᱚᱞᱟ, ᱫᱮᱞᱟ ᱱᱤᱛᱚᱜ ᱫᱚ ᱨᱟᱱ ᱢᱩᱨᱜᱟᱹᱱ ᱠᱤᱱᱟ, ᱩᱱᱠᱤᱱ ᱫᱚᱵᱚ ᱵᱟᱧᱪᱟᱣ ᱫᱚᱦᱚ ᱠᱤᱱᱟ᱾ ᱟᱨ ᱟᱹᱠᱤᱱ ᱥᱟᱶ ᱨᱮᱜᱮ, ᱟᱭᱳ ᱵᱟᱵᱟ ᱥᱟᱶ ᱨᱮᱜᱮ ᱟᱵᱚ ᱦᱚᱯᱚᱱ ᱦᱚᱸᱵᱚ ᱛᱟᱦᱮᱱᱟ, ᱥᱩᱫᱟᱹᱭ ᱥᱩᱠ ᱨᱮᱵᱚ ᱛᱟᱦᱮᱱᱟ, ᱨᱟᱹᱥᱠᱟᱹ ᱡᱤᱣᱤ ᱵᱚ ᱠᱷᱟᱸᱰᱟᱣᱟ, ᱱᱚᱣᱟ ᱠᱟᱛᱷᱟ ᱵᱚ ᱢᱮᱱᱟ᱾ ᱟᱨ ᱥᱟᱶᱛᱟ ᱥᱚᱢᱟᱡᱽ ᱡᱟᱹᱛᱤ ᱫᱷᱚᱨᱚᱢ ᱦᱚᱸ ᱱᱚᱣᱟ ᱠᱟᱛᱷᱟ ᱵᱚ ᱟᱵᱚ ᱵᱚ ᱩᱭᱦᱟᱹᱨ ᱠᱟᱜᱼᱟ, ᱦᱟᱺᱰᱤ ᱪᱚᱰᱚᱨ ᱥᱟᱨᱱᱟ ᱫᱷᱚᱨᱚᱢ ᱦᱚᱲ, ᱡᱮ ᱟᱵᱚ ᱫᱚ ᱥᱮᱫᱟᱭ ᱦᱮᱡ ᱟᱹᱜᱩ ᱟᱠᱟᱱ ᱦᱟᱲᱟᱢ ᱠᱚᱠᱚ, ᱟᱵᱚᱨᱮᱱ ᱦᱟᱯᱲᱟᱢ ᱠᱚᱠᱚ ᱠᱟᱹᱢᱤ ᱛᱚᱨᱟᱣ ᱟᱹᱜᱩ ᱟᱠᱟᱫ ᱥᱮᱵᱟ ᱥᱮᱨᱣᱟ ᱡᱟᱦᱟᱸ ᱠᱚ ᱥᱮᱫᱟᱭ ᱠᱷᱚᱱ ᱠᱚ ᱧᱮᱞ ᱟᱹᱜᱩ ᱟᱠᱟᱫ, ᱚᱱᱟ ᱠᱚᱛᱮ ᱜᱮᱵᱚ ᱪᱟᱞᱟᱜᱼᱟ᱾ ᱟᱨ ᱵᱟᱹᱲᱤᱡᱚᱜ ᱠᱟᱱ ᱠᱷᱟᱱ ᱚᱱᱟ ᱫᱚᱵᱚ ᱥᱩᱫᱷᱟᱹᱨᱟ, ᱥᱟᱢᱴᱟᱣ ᱟᱵᱚ, ᱥᱚᱡᱷᱮ ᱥᱚᱞᱦᱮᱭᱟᱵᱚ᱾ ᱟᱨ ᱚᱱᱟᱜᱮ ᱟᱵᱚ ᱟᱯᱱᱟᱨ ᱠᱟᱛᱮ ᱚᱱᱟ ᱦᱚᱨ ᱛᱮᱜᱮ ᱵᱚ ᱟᱹᱭᱩᱨ ᱥᱩᱛᱩᱜ ᱥᱮᱱ ᱢᱟᱲᱟᱝᱚᱜᱼᱟ᱾ ᱟᱨ ᱚᱱᱟᱜᱮ ᱟᱵᱚᱣᱟᱜ ᱥᱟᱶᱛᱟ ᱥᱚᱢᱟᱡᱽ ᱡᱟᱹᱛᱤ ᱫᱷᱚᱨᱚᱢ ᱵᱟᱧᱪᱟᱣ ᱫᱚ, ᱟᱵᱚ ᱥᱮᱵᱟ ᱥᱮᱨᱣᱟ ᱫᱩᱜ ᱫᱚᱦᱚ ᱫᱚ, ᱡᱟᱱᱟᱢ ᱟᱭᱳ ᱵᱟᱧᱪᱟᱣ ᱟᱨ ᱥᱮᱵᱟ ᱥᱮᱨᱣᱟ ᱡᱟᱹᱛᱤ ᱫᱷᱚᱨᱚᱢ ᱥᱟᱶᱛᱟ ᱥᱚᱢᱟᱡᱽ ᱵᱟᱧᱪᱟᱣ ᱥᱚᱢᱟᱱ ᱠᱟᱛᱷᱟ ᱠᱟᱱᱟ᱾ ᱢᱮᱱᱠᱷᱟᱱ ᱠᱚ ᱟᱹᱫᱤᱵᱟᱹᱥᱤ ᱥᱟᱞᱠᱷᱟᱱ ᱵᱚᱦᱚᱜ ᱡᱟᱝ ᱥᱚᱝᱜᱚᱴᱷᱚᱱ ᱥᱟᱶᱛᱮ ᱥᱟᱞᱠᱷᱟᱱ ᱢᱩᱨᱢᱩᱣᱟᱜ ᱩᱭᱦᱟᱹᱨ ᱫᱚ ᱱᱚᱣᱟ ᱠᱟᱱᱟ, ᱟᱭᱳ ᱵᱟᱵᱟᱭ ᱨᱩᱣᱟᱹᱜ ᱠᱟᱱᱟ, ᱪᱮ ᱟᱭᱳ ᱵᱟᱵᱟ ᱠᱤᱱ ᱨᱩᱣᱟᱹᱜ ᱠᱟᱱᱟ ᱜᱟᱞᱟᱛ ᱥᱟᱞᱟᱛ, ᱩᱱᱠᱤᱱ ᱫᱚ ᱚᱸᱰᱮ ᱜᱮ ᱜᱤᱛᱤᱡ ᱯᱟᱨᱠᱚᱢ ᱨᱮᱜᱮ ᱜᱚᱡ ᱦᱚᱪᱚ ᱟᱹᱠᱤᱱ ᱢᱮ, ᱩᱱᱠᱤᱱ ᱫᱚ ᱟᱞᱚᱢ ᱨᱟᱱ ᱢᱩᱨᱜᱟᱹᱱ ᱠᱤᱱᱟ, ᱩᱱᱠᱤᱱ ᱫᱚ ᱦᱟᱲᱟᱢ ᱮᱱᱟ ᱠᱤᱱ, ᱫᱩᱲᱩᱢ ᱮᱱᱟ ᱠᱤᱱ, ᱩᱱᱠᱤᱱ ᱵᱟᱧᱪᱟᱣ ᱠᱟᱛᱮ ᱛᱤᱱᱟᱹᱜ ᱫᱤᱱ ᱠᱤᱱ ᱵᱟᱧᱪᱟᱣᱟ, ᱥᱟᱶᱛᱮ ᱟᱹᱠᱤᱱᱟᱜ ᱟᱥᱨᱟ ᱩᱢᱩᱞ ᱨᱮᱢ ᱛᱟᱦᱮᱱᱟ᱾ ᱱᱚᱣᱟ ᱠᱟᱛᱷᱟ ᱟᱹᱫᱤᱵᱟᱹᱥᱤ ᱵᱚᱦᱚᱜ ᱡᱟᱝ ᱪᱮ ᱥᱟᱞᱠᱷᱟᱱ ᱵᱚᱦᱚᱜ ᱡᱟᱝ ᱥᱚᱝᱜᱚᱴᱷᱚᱱ ᱨᱮᱱ ᱫᱚ ᱱᱚᱣᱟ ᱠᱚ ᱢᱮᱱᱟ᱾ ᱡᱟᱦᱟᱸ ᱞᱮᱠᱟ ᱱᱤᱛᱚᱜ ᱠᱚ ᱢᱮᱱᱮᱜᱼᱟ, ᱥᱮᱫᱟᱭ ᱥᱟᱶᱛᱟ ᱫᱚ ᱢᱟᱨᱮ ᱵᱚᱦᱚᱜ ᱠᱟᱱᱟ, ᱚᱱᱟ ᱫᱚ ᱢᱟᱨᱮᱱᱟᱜ ᱫᱚ ᱵᱟᱹᱜᱤ ᱢᱮ, ᱱᱟᱣᱟᱱᱟᱜ ᱛᱮ ᱵᱮᱱᱟᱣ ᱢᱮ᱾ ᱛᱚᱵᱮ ᱥᱟᱞᱠᱷᱟᱱ ᱢᱩᱨᱢᱩ ᱟᱨ ᱟᱡᱨᱮᱱ ᱪᱮᱞᱟ ᱪᱟᱢᱪᱟ ᱠᱚᱣᱟᱜ ᱱᱚᱣᱟ ᱩᱭᱦᱟᱹᱨ ᱠᱟᱱᱟ, ᱟᱭᱳ ᱵᱟᱵᱟ ᱫᱚᱠᱤᱱ ᱦᱟᱲᱟᱢ ᱫᱩᱲᱩᱢ ᱮᱱᱟ, ᱢᱮᱱᱠᱷᱟᱱ ᱟᱭᱳ ᱵᱟᱵᱟ ᱛᱟᱹᱠᱤᱱ ᱡᱟᱦᱟᱸ ᱴᱟᱠᱟ ᱛᱮᱢ ᱨᱟᱱ ᱢᱩᱨᱜᱟᱹᱱ ᱠᱤᱱᱟ, ᱚᱱᱟ ᱴᱟᱠᱟ ᱛᱮᱜᱮ ᱟᱨᱦᱚᱸ ᱟᱯᱱᱟᱨ ᱠᱷᱚᱱ ᱠᱚᱢ ᱮᱡᱽ ᱩᱢᱮᱨ ᱠᱚᱲᱟ ᱜᱤᱫᱽᱨᱟᱹ, ᱠᱩᱲᱤ ᱜᱤᱫᱽᱨᱟᱹ ᱟᱭᱳᱼᱵᱟᱵᱟ ᱵᱮᱱᱟᱣ ᱠᱤᱱ ᱢᱮ᱾ ᱩᱱᱠᱤᱱ ᱫᱚ ᱟᱯᱱᱟᱨᱮᱢ ᱞᱚᱦᱚᱢ ᱜᱚᱫᱚᱜ ᱨᱮᱦᱚᱸ, ᱩᱱᱠᱤᱱ ᱫᱚ ᱠᱮᱴᱮᱡ ᱨᱮᱠᱤᱱ ᱛᱟᱦᱮᱱᱟ᱾ ᱱᱤᱛᱚᱜ ᱡᱟᱦᱟᱸ ᱢᱟᱲᱟᱝ ᱟᱵᱚᱨᱮᱱ ᱟᱭᱳᱼᱵᱟᱵᱟ ᱢᱮᱱᱟᱜ ᱠᱤᱱᱟ, ᱩᱱᱠᱤᱱ ᱦᱟᱲᱟᱢ ᱫᱩᱲᱩᱢ ᱟᱠᱟᱱᱟ, ᱩᱱᱠᱤᱱ ᱫᱚ ᱜᱚᱡ ᱦᱚᱪᱚ ᱟᱹᱠᱤᱱ ᱢᱮ᱾ ᱢᱟᱨᱱᱮ ᱫᱚ, ᱢᱟᱨᱱᱮ ᱫᱚ ᱪᱮᱫ ᱪᱤᱱᱛᱟᱹ ᱵᱷᱟᱵᱽᱱᱟ ᱨᱮᱱᱟᱜ ᱵᱟᱝᱟ᱾ ᱡᱟᱦᱟᱸ ᱴᱟᱠᱟ ᱛᱮ ᱱᱩᱠᱤᱱᱮᱢ ᱨᱟᱱ ᱢᱩᱨᱜᱟᱹᱱ ᱠᱤᱱᱟ, ᱚᱱᱟ ᱴᱟᱠᱟ ᱛᱮᱜᱮ ᱯᱩᱨᱟᱹ ᱠᱚᱢ ᱮᱡᱽ ᱠᱚᱲᱟ ᱜᱤᱫᱽᱨᱟᱹ ᱟᱭᱳᱼᱵᱟᱵᱟ, ᱪᱮ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱟᱭᱳᱼᱵᱟᱵᱟ ᱵᱮᱱᱟᱣ ᱠᱤᱱ ᱢᱮ, ᱟᱨ ᱩᱱᱠᱤᱱᱟᱜ ᱟᱥᱨᱟ ᱩᱢᱩᱞ ᱨᱮ ᱛᱟᱦᱮᱱ ᱢᱮ᱾ ᱡᱟᱦᱟᱸ ᱛᱮ ᱟᱢᱮᱢ ᱞᱚᱦᱚᱢᱚᱜ ᱨᱮᱦᱚᱸ ᱟᱭᱳᱼᱵᱟᱵᱟ ᱠᱮᱴᱮᱡ ᱢᱮᱴᱮᱡ ᱨᱮᱜᱮ ᱠᱤᱱ ᱛᱟᱦᱮᱱᱟ᱾ ᱱᱚᱣᱟ ᱥᱟᱞᱠᱷᱟᱱ ᱢᱩᱨᱢᱩᱣᱟᱜ ᱩᱭᱦᱟᱹᱨ᱾ ᱡᱟᱦᱟᱸ ᱞᱮᱠᱟ ᱥᱟᱶᱛᱟ ᱥᱚᱢᱟᱡᱽ ᱥᱮᱫᱟᱭᱟᱜ ᱫᱚ ᱟᱹᱫᱷᱩᱲᱮᱱᱟ, ᱦᱟᱲᱟᱢᱮᱱᱟ, ᱡᱟᱦᱟᱸ ᱞᱮᱠᱟ ᱟᱵᱚᱨᱮᱱ ᱟᱭᱳᱼᱵᱟᱵᱟ ᱞᱮᱠᱟ᱾ ᱛᱚᱵᱮ ᱥᱟᱞᱠᱷᱟᱱ ᱢᱩᱨᱢᱩ ᱥᱟᱶᱛᱮ ᱟᱡᱨᱮᱱ ᱪᱮᱞᱟ ᱪᱟᱢᱪᱟ ᱥᱟᱱᱟᱢ ᱠᱚᱜᱮᱧ ᱢᱮᱛᱟ ᱠᱚᱣᱟ, ᱟᱯᱮᱭᱟᱜ ᱩᱭᱦᱟᱹᱨ ᱵᱩᱡᱷᱟᱹᱣ ᱫᱚ, ᱱᱚᱣᱟ ᱫᱚ ᱵᱮᱥ ᱩᱭᱦᱟᱹᱨ ᱵᱩᱡᱷᱟᱹᱣ ᱫᱚ ᱵᱟᱝ ᱠᱟᱱᱟ᱾ ᱟᱵᱚᱣᱟᱜ ᱥᱟᱶᱛᱟ ᱥᱚᱢᱟᱡᱽ, ᱟᱹᱨᱤᱪᱟᱹᱞᱤ, ᱮᱢᱟᱱ ᱛᱮᱢᱟ ᱥᱮᱵᱟ ᱥᱮᱨᱣᱟ ᱫᱚ ᱮᱠᱞᱟ ᱛᱮ ᱢᱤᱫ ᱱᱚᱰᱮᱠ ᱪᱮ ᱢᱤᱫ ᱫᱤᱱ ᱨᱮ ᱫᱩᱲᱩᱵ ᱠᱟᱛᱮ ᱚᱞ ᱛᱚᱞ ᱞᱮᱠᱟᱱ ᱠᱟᱛᱷᱟ ᱫᱚ ᱵᱟᱝ ᱠᱟᱱᱟ᱾ ᱟᱵᱚᱨᱮᱱ ᱦᱟᱯᱲᱟᱢ ᱠᱚ, ᱟᱵᱚᱨᱮᱱ ᱦᱟᱲᱟᱢ ᱠᱚ ᱛᱤᱱᱟᱹᱜ ᱫᱤᱱ, ᱛᱤᱱᱟᱹᱜ ᱴᱟᱭᱤᱢ, ᱛᱤᱱᱟᱹᱜ ᱚᱠᱛᱚ ᱦᱟᱛᱟᱣ ᱠᱟᱛᱮ, ᱛᱤᱱᱟᱹᱜ ᱥᱤᱧ, ᱛᱤᱱᱟᱹᱜ ᱧᱤᱫᱟᱹ ᱵᱟᱥᱟ ᱰᱮᱨᱟ ᱠᱟᱛᱮ ᱟᱠᱚ ᱟᱪᱟᱨ ᱢᱤᱫ ᱵᱤᱪᱟᱹᱨ ᱢᱤᱫ ᱞᱮᱜᱼᱟ ᱠᱚ, ᱛᱮᱸᱜᱮᱱ ᱛᱚᱞ ᱫᱚᱦᱚ ᱦᱚᱴᱚ ᱞᱮᱜᱼᱟ ᱠᱚ᱾ ᱚᱱᱟ ᱠᱚ ᱵᱟᱹᱜᱤ ᱠᱟᱛᱮ ᱱᱟᱣᱟ ᱛᱮ ᱱᱟᱯᱟᱭ ᱚᱠᱚᱡ ᱵᱮᱱᱟᱣ ᱠᱟᱛᱮ ᱫᱚ ᱵᱟᱧᱪᱟᱣ ᱫᱚ ᱵᱟᱠᱚ ᱢᱮᱛᱟᱜᱼᱟ ᱢᱩᱨᱩᱠ, ᱵᱟᱝ, ᱵᱟᱧᱪᱟᱣ ᱫᱚ ᱵᱟᱠᱚ ᱢᱮᱛᱟᱜᱼᱟ᱾ ᱚᱱᱟ ᱫᱚ ᱞᱚᱦᱚᱢ ᱰᱟᱦᱟᱨ, ᱚᱱᱟ ᱫᱚ ᱵᱤᱥᱠᱟᱹᱞᱚᱜ ᱰᱟᱦᱟᱨ, ᱚᱱᱟ ᱫᱚ ᱚᱸᱫᱷᱲᱟ ᱰᱟᱦᱟᱨ, ᱚᱱᱟ ᱫᱚ ᱩᱸᱫᱷᱲᱤ ᱰᱟᱦᱟᱨ, ᱚᱱᱟ ᱫᱚ ᱯᱟᱹᱜᱽᱞᱤ ᱰᱟᱦᱟᱨ᱾ ᱥᱟᱞᱠᱷᱟᱱ ᱢᱩᱨᱢᱩ ᱯᱟᱹᱜᱽᱞᱤ, ᱥᱟᱞᱠᱷᱟᱱ ᱢᱩᱨᱢᱩ ᱩᱸᱫᱷᱲᱤ᱾ ᱛᱚᱵᱮ ᱥᱟᱱᱟᱢ ᱠᱚᱜᱮ ᱯᱮ ᱢᱮᱱᱟ, ᱵᱮᱠᱛᱤᱜᱚᱛ ᱠᱟᱛᱷᱟ ᱫᱚ ᱵᱟᱵᱚ ᱢᱮᱱᱟ, ᱵᱮᱠᱛᱤᱜᱚᱛ ᱠᱟᱛᱷᱟ ᱫᱚ ᱵᱟᱝ, ᱢᱮᱱᱠᱷᱟᱱ ᱟᱹᱰᱤ ᱟᱭᱢᱟ ᱦᱚᱲ ᱜᱮ ᱵᱮᱠᱛᱤᱜᱚᱛ ᱠᱟᱛᱷᱟ ᱵᱚ ᱥᱟᱵ ᱨᱟᱠᱟᱵ ᱜᱚᱫ ᱜᱮᱭᱟ ᱟᱨ ᱵᱚ ᱢᱮᱱ ᱜᱮᱭᱟ ᱛᱟᱵᱚᱱᱟ᱾ ᱛᱚᱵᱮ ᱵᱮᱠᱛᱤᱜᱚᱛ ᱠᱟᱛᱷᱟ ᱢᱮᱱ ᱞᱮᱠᱷᱟᱱ ᱱᱩᱭ ᱥᱟᱞᱠᱷᱟᱱ ᱢᱩᱨᱢᱩᱣᱟᱜ ᱥᱮᱵᱟ ᱥᱮᱨᱣᱟ ᱧᱮᱞ ᱛᱟᱵᱚᱱ ᱯᱮ, ᱪᱮ ᱚᱠᱟ ᱞᱮᱠᱟᱱ ᱥᱮᱵᱟ ᱥᱮᱨᱣᱟ ᱦᱚᱲ ᱠᱟᱱᱟᱭ, ᱥᱟᱱᱟᱢ ᱠᱚᱜᱮ ᱯᱮ ᱵᱟᱲᱟᱭ ᱟᱠᱟᱫ ᱜᱮᱭᱟ᱾ ᱟᱠᱚᱨᱮᱱ ᱚᱲᱟᱜ ᱦᱚᱲ, ᱟᱠᱚᱨᱮᱱ ᱯᱚᱨᱤᱵᱟᱨ ᱨᱮᱱ ᱦᱚᱲ, ᱜᱤᱫᱟᱹᱨ ᱯᱤᱫᱟᱹᱨ, ᱩᱱᱠᱩᱣᱟᱜ ᱯᱷᱳᱴᱳ ᱪᱤᱛᱟᱹᱨ ᱠᱚᱯᱮ ᱧᱮᱞ ᱫᱟᱲᱮᱭᱟᱜ ᱠᱟᱱ ᱜᱮᱭᱟ ᱛᱟᱵᱚᱱᱟ᱾ ᱨᱚᱢᱮᱥ ᱥᱚᱨᱮᱱᱟᱜ ᱨᱚᱲ ᱠᱟᱛᱷᱟ ᱜᱮ ᱛᱤᱱᱟᱹᱜ ᱦᱮᱞᱠᱟᱣ ᱮᱱᱮᱡ ᱠᱟᱱᱟ, ᱡᱟᱦᱟᱸ ᱫᱚ ᱩᱱᱤ ᱤᱫᱤ ᱠᱟᱛᱮ, ᱥᱟᱞᱠᱷᱟᱱ ᱢᱩᱨᱢᱩ ᱤᱫᱤ ᱠᱟᱛᱮ᱾ ᱛᱚᱵᱮ ᱥᱟᱶᱛᱟ ᱥᱚᱢᱟᱡᱽ ᱡᱟᱹᱛᱤ ᱫᱷᱚᱨᱚᱢ ᱵᱟᱧᱪᱟᱣ ᱫᱚ ᱚᱠᱟ ᱵᱚ ᱢᱮᱛᱟᱜᱼᱟ? ᱛᱚᱵᱮ ᱪᱚᱛᱩᱨ ᱢᱩᱨᱢᱩ, ᱟᱢ ᱵᱟᱨ ᱵᱟᱨᱤᱧ ᱢᱮᱛᱟᱢᱟ, ᱨᱚᱢᱮᱥ ᱥᱚᱨᱮᱱ ᱜᱚᱢᱠᱮ ᱴᱷᱮᱱ ᱟᱢ ᱡᱚᱦᱟᱨ ᱟᱛᱮ ᱤᱠᱟᱹ ᱠᱷᱚᱡᱚᱜ ᱢᱮ ᱟᱨ ᱢᱮᱛᱟᱭ ᱢᱮ, ᱵᱚᱭᱦᱟ, ᱟᱹᱰᱤ ᱢᱟᱨᱟᱝ ᱵᱟᱹᱲᱤᱡ ᱟᱠᱟᱫ, ᱟᱹᱰᱤ ᱢᱟᱨᱟᱝ ᱜᱟᱹᱞᱛᱤ ᱟᱠᱟᱫ, ᱤᱧ ᱫᱚ ᱤᱠᱟᱹ ᱠᱟᱹᱧ ᱢᱮ, ᱤᱠᱟᱹ ᱠᱚᱭ ᱡᱚᱝ ᱢᱮ, ᱛᱚᱵᱮ ᱮᱱᱟᱝ ᱱᱚᱣᱟ ᱟᱢᱟᱜ ᱵᱷᱩᱞ ᱵᱟᱹᱲᱤᱡ ᱨᱮᱱᱟᱜ ᱯᱨᱟᱭᱥᱪᱤᱛ ᱫᱚ ᱦᱩᱭᱩᱜ ᱛᱟᱢᱟ᱾ ᱛᱚᱵᱮ ᱪᱚᱛᱩᱨ ᱢᱩᱨᱢᱩ, ᱟᱨᱦᱚᱸ ᱱᱚᱰᱮ ᱟᱢᱮᱢ ᱱᱚᱣᱟ ᱠᱟᱛᱷᱟᱢ ᱢᱮᱱ ᱟᱠᱟᱫᱼᱟ, ᱪᱮ ᱨᱚᱢᱮᱥ ᱥᱚᱨᱮᱱᱮᱢ ᱢᱮᱛᱟ ᱫᱮᱭᱟ, ᱡᱩᱫᱤ ᱡᱷᱟᱲᱠᱷᱚᱸᱰ ᱮᱨᱤᱭᱟᱢ ᱵᱚᱞᱚᱱᱟ ᱪᱮ ᱞᱮᱵᱮᱫᱟᱢ, ᱢᱤᱫ ᱫᱚᱞᱮ ᱥᱩᱸᱴ ᱟᱠᱟᱫ ᱢᱮ ᱠᱷᱟᱱ ᱳᱰᱤᱥᱟ ᱨᱮᱢ ᱧᱩᱨᱩᱜᱼᱟ᱾ ᱢᱮᱱᱠᱷᱟᱱ ᱟᱢ ᱫᱚ ᱟᱞᱚᱢ ᱩᱭᱦᱟᱹᱨᱚᱜᱼᱟ ᱡᱮ ᱟᱢᱟᱜ ᱡᱟᱸᱜᱟ ᱯᱷᱮᱰ ᱨᱮᱜᱮ ᱡᱷᱟᱲᱠᱷᱚᱸᱰ ᱫᱚ ᱢᱮᱱᱟᱜ ᱟᱠᱟᱫᱼᱟ᱾ ᱡᱷᱟᱲᱠᱷᱚᱸᱰ ᱩᱱᱟᱹᱜ ᱢᱟᱨᱟᱝ ᱮᱨᱤᱭᱟ, ᱢᱮᱱᱠᱷᱟᱱ ᱢᱤᱫᱴᱟᱝ ᱫᱚᱨᱭᱟ ᱨᱮᱱᱟᱜ ᱢᱚᱬᱮ ᱰᱷᱤᱯ ᱨᱮᱯᱮ ᱞᱮᱣᱰᱷᱟ ᱨᱮᱦᱚᱸ ᱛᱟᱞᱟ ᱫᱚᱨᱭᱟ ᱨᱮᱱᱟᱜ ᱫᱟᱜ ᱫᱚ ᱵᱟᱯᱮ ᱵᱚᱰᱮ ᱫᱟᱲᱮᱭᱟᱜᱼᱟ᱾ ᱪᱮ ᱵᱚᱰᱮ ᱨᱮᱱᱟᱜ ᱨᱤᱠᱟᱹ ᱦᱚᱸ ᱟᱞᱚᱯᱮ ᱨᱤᱠᱟᱹᱭᱟ, ᱵᱚᱰᱮ ᱦᱚᱸ ᱵᱟᱭ ᱵᱚᱰᱮᱜᱼᱟ᱾ ᱟᱯᱮ ᱢᱚᱬᱮ ᱜᱚᱴᱟᱝ ᱰᱷᱤᱯ ᱨᱮ ᱡᱟᱸᱜᱟ ᱯᱮ ᱟᱬᱜᱚ ᱜᱚᱫᱮᱜᱼᱟ, ᱪᱮᱫ ᱯᱮ ᱢᱮᱱᱮᱫᱼᱟ, ᱫᱚᱨᱭᱟ ᱨᱮ ᱵᱚᱞᱚ ᱜᱚᱫ ᱱᱟ, ᱫᱚᱨᱭᱟ ᱞᱮ ᱡᱚᱠᱷᱟ ᱠᱮᱜᱼᱟ, ᱚᱱᱠᱟᱱ ᱠᱟᱛᱷᱟ ᱫᱚ ᱵᱟᱝᱟ᱾ ᱪᱮ ᱡᱷᱟᱲᱠᱷᱚᱸᱰ ᱮᱨᱤᱭᱟ ᱟᱢᱟᱜ ᱡᱟᱸᱜᱟ ᱞᱟᱛᱟᱨ ᱨᱮ ᱡᱷᱟᱲᱠᱷᱚᱸᱰ ᱮᱠᱞᱟ ᱢᱮᱱᱟᱜᱼᱟ, ᱪᱮ ᱟᱢᱟᱜ ᱡᱟᱸᱜᱟ ᱞᱟᱛᱟᱨ ᱨᱮᱜᱮ ᱡᱷᱟᱲᱠᱷᱚᱸᱰ ᱢᱮᱱᱟᱜᱼᱟ, ᱚᱱᱠᱟ ᱫᱚ ᱟᱞᱚᱢ ᱩᱭᱦᱟᱹᱨᱟ᱾ ᱟᱢ ᱡᱷᱟᱲᱠᱷᱚᱸᱰ ᱨᱮᱱ ᱦᱚᱲ ᱢᱤᱢᱤᱫᱴᱟᱝ ᱚᱲᱟᱜ ᱵᱚᱞᱚ ᱠᱟᱛᱮ, ᱢᱤᱢᱤᱫᱴᱟᱝ ᱟᱹᱛᱩ ᱥᱮᱱ ᱠᱟᱛᱮ ᱟᱢ ᱠᱩᱞᱤ ᱠᱚᱢ ᱪᱚᱛᱩᱨ ᱢᱩᱨᱢᱩ, ᱡᱮ ᱛᱤᱱᱟᱹᱜ ᱦᱚᱲ ᱱᱚᱣᱟ ᱥᱟᱞᱠᱷᱟᱱ ᱢᱩᱨᱢᱩᱣᱟᱜ ᱠᱟᱹᱢᱤ ᱦᱚᱨᱟ ᱨᱮᱠᱚ ᱥᱟᱨᱦᱟᱣᱟᱜ ᱠᱟᱱᱟ, ᱥᱟᱯᱳᱨᱴᱟᱜ ᱠᱟᱱᱟ ᱠᱚ, ᱟᱨ ᱱᱚᱣᱟ ᱠᱟᱹᱢᱤ ᱦᱚᱨᱟ ᱵᱮᱥ ᱠᱚ ᱢᱮᱱᱟ ᱢᱮᱱᱛᱮ ᱟᱢ ᱠᱩᱞᱤ ᱵᱤᱰᱟᱹᱣ ᱠᱚᱢ᱾ ᱟᱢ ᱢᱤᱢᱤᱫ ᱦᱚᱲ ᱟᱨ ᱵᱟᱝᱢᱟ ᱟᱹᱛᱩ ᱨᱮ ᱡᱚᱛᱚ ᱟᱹᱛᱩ ᱯᱤᱪᱷᱤ ᱢᱤᱢᱤᱫ ᱦᱚᱲ ᱨᱮᱦᱚᱸ ᱠᱩᱞᱤ ᱠᱚᱢ, ᱚᱠᱟ ᱵᱮᱥᱟ, ᱚᱠᱟ ᱫᱚ ᱵᱟᱹᱲᱤᱡᱼᱟ, ᱛᱚᱵᱮ ᱛᱩᱞᱟᱹ ᱡᱚᱠᱷᱟ ᱡᱚᱝ ᱯᱮ᱾ ᱟᱨ ᱱᱚᱜᱼᱚᱭ ᱡᱮ ᱡᱩᱢᱤᱫ ᱵᱟᱠᱷᱮᱬ ᱯᱮ ᱵᱟᱠᱷᱮᱬᱮᱜᱼᱟ, ᱪᱩᱯᱩᱫ ᱩᱨᱤᱡ ᱠᱟᱛᱮ ᱥᱟᱞᱠᱷᱟᱱ ᱢᱩᱨᱢᱩᱣᱟᱜ ᱡᱟᱦᱟᱸ ᱯᱚᱛᱚᱵ ᱥᱟᱵ ᱠᱟᱛᱮ, ᱢᱟ ᱟᱞᱮ ᱫᱚ ᱱᱚᱝᱠᱟ ᱱᱚᱝᱠᱟ ᱯᱮ, ᱦᱟᱱᱠᱟ ᱱᱟᱝᱠᱟᱭ ᱯᱮ, ᱟᱞᱮ ᱫᱚ ᱫᱟᱲᱮᱭᱟᱞᱮ ᱯᱮ, ᱡᱤᱛᱠᱟᱹᱨ ᱠᱟᱞᱮ ᱯᱮ, ᱢᱮᱱᱠᱷᱟᱱ ᱟᱯᱮ ᱢᱟ ᱟᱸᱫᱷᱟ ᱯᱟᱹᱛᱭᱟᱹᱣ ᱦᱚᱲ ᱵᱟᱝ ᱠᱟᱱᱟ ᱯᱮ, ᱢᱮᱱᱠᱷᱟᱱ ᱱᱚᱣᱟ ᱪᱩᱯᱩᱫ ᱩᱨᱤᱡ ᱠᱟᱛᱮ ᱡᱟᱦᱟᱸ ᱯᱮ ᱯᱟᱲᱦᱟᱣᱮᱫᱼᱟ ᱯᱮ, ᱵᱟᱠᱷᱮᱬᱮᱫᱼᱟ ᱯᱮ, ᱱᱚᱣᱟ ᱫᱚ ᱛᱤᱱᱟᱹᱜ ᱢᱟᱨᱟᱝ ᱟᱸᱫᱷᱟ ᱵᱤᱥᱣᱟᱥ ᱠᱟᱱᱟ᱾ ᱛᱚᱵᱮ ᱟᱸᱫᱷᱟ ᱵᱤᱥᱣᱟᱥ ᱥᱮᱫᱟᱭ ᱠᱷᱚᱱ ᱜᱮ ᱦᱮᱡ ᱟᱹᱜᱩ ᱟᱠᱟᱱᱟ, ᱡᱚᱛᱚ ᱡᱟᱹᱛ ᱨᱮᱜᱮ ᱟᱸᱫᱷᱟ ᱵᱤᱥᱣᱟᱥ ᱢᱮᱱᱟᱜᱼᱟ, ᱢᱮᱱᱠᱷᱟᱱ ᱟᱸᱫᱷᱟ ᱵᱤᱥᱣᱟᱥ ᱢᱩᱪᱟᱹᱫ ᱢᱩᱪᱟᱹᱫ ᱛᱮᱜᱮ ᱟᱯᱮ ᱯᱮ ᱰᱩᱵᱟᱹᱣ ᱪᱟᱵᱟᱜᱼᱟ, ᱵᱩᱰᱟᱹᱣ ᱪᱟᱵᱟᱜ ᱟᱯᱮ᱾ ᱮᱱᱠᱷᱟᱱ ᱥᱟᱞᱠᱷᱟᱱ ᱢᱩᱨᱢᱩ ᱟᱞᱚᱯᱮ ᱵᱩᱰᱟᱹᱣᱮᱭᱟ, ᱟᱯᱮ ᱥᱟᱦᱟ ᱡᱚᱝᱟᱜ ᱯᱮ, ᱫᱮᱞᱟ ᱟᱯᱮ ᱦᱚᱸ ᱟᱵᱚᱣᱟᱜ ᱛᱮᱜᱮ ᱨᱩᱣᱟᱹᱲ ᱡᱚᱝᱟᱜ ᱯᱮ᱾ ᱥᱟᱞᱠᱷᱟᱱ ᱢᱩᱨᱢᱩ ᱟᱲᱟᱜ ᱜᱤᱰᱤ ᱠᱟᱭ ᱯᱮ ᱟᱨ ᱦᱤᱡᱩᱜ ᱯᱮ᱾ ᱟᱨ ᱱᱚᱰᱮ ᱚᱱᱮᱧ ᱢᱮᱱ ᱠᱮᱫ, ᱡᱩᱢᱤᱫ ᱵᱟᱠᱷᱮᱬ ᱨᱮ ᱟᱯᱮ ᱡᱟᱦᱟᱸ ᱛᱤᱱᱟᱹᱜ ᱡᱩᱢᱤᱫ ᱵᱟᱠᱷᱮᱬ ᱨᱮ ᱛᱤ ᱪᱩᱯᱩᱫ ᱠᱟᱛᱮ ᱟᱯᱮ ᱛᱟᱭᱚᱢ ᱨᱮᱠᱚ ᱛᱤᱸᱜᱩ ᱠᱟᱱᱟ ᱟᱨ ᱟᱯᱮ ᱥᱟᱶᱛᱮ ᱠᱚ ᱢᱮᱱᱮᱜᱼᱟ, ᱩᱱᱠᱩ ᱦᱚᱸ ᱠᱩᱞᱤ ᱠᱚᱯᱮ, ᱱᱚᱣᱟ ᱪᱩᱯᱩᱫ ᱛᱤᱱᱟᱹᱜ ᱠᱮᱴᱮᱡ ᱢᱮᱦᱥᱩᱥᱚᱜ ᱠᱟᱱᱟ, ᱛᱤᱱᱟᱹᱜ ᱵᱮᱥ ᱟᱹᱰᱤ ᱠᱮᱴᱮᱡ ᱮᱢ ᱟᱹᱭᱠᱟᱹᱣᱮᱫᱼᱟ, ᱱᱚᱣᱟ ᱠᱩᱞᱤ ᱠᱚᱯᱮ᱾ ᱟᱨ ᱠᱩᱞᱤ ᱠᱚᱯᱮ ᱱᱚᱣᱟ ᱵᱟᱠᱷᱮᱬ ᱢᱩᱪᱟᱹᱫ ᱠᱟᱛᱮ ᱥᱮ ᱥᱟᱞᱠᱷᱟᱱ ᱢᱩᱨᱢᱩᱣᱟᱜ ᱠᱟᱹᱢᱤ ᱫᱚ ᱛᱤᱱᱟᱹᱜ ᱥᱚᱨᱮᱥ, ᱛᱤᱱᱟᱹᱜ ᱦᱟᱦᱟᱲᱟ, ᱛᱤᱱᱟᱹᱜ ᱡᱚᱛᱷᱟᱛᱟ ᱢᱮᱱᱛᱮ᱾ ᱟᱨ ᱱᱚᱰᱮ ᱡᱟᱦᱟᱸ ᱛᱤᱱᱟᱹᱜ ᱟᱯᱮ ᱯᱷᱳᱴᱳᱜ ᱠᱟᱱᱟ ᱯᱮ, ᱢᱤᱫᱴᱟᱝ ᱵᱷᱤᱰᱤᱭᱳ ᱯᱮ ᱵᱮᱱᱟᱣᱮᱫᱼᱟ, ᱵᱷᱤᱰᱤᱭᱳ ᱟᱯᱮ ᱵᱮᱱᱟᱣ ᱚᱠᱛᱚ ᱨᱮ ᱟᱯᱮ ᱨᱮᱱ ᱡᱟᱦᱟᱸ ᱛᱟᱭᱚᱢ ᱨᱮᱠᱚ ᱛᱟᱦᱮᱱᱟ, ᱩᱱᱠᱩ ᱦᱚᱸ ᱠᱩᱞᱤ ᱠᱚᱯᱮ᱾ ᱡᱟᱦᱟᱸ ᱡᱤᱛᱠᱟᱹᱨ ᱡᱤᱛᱠᱟᱹᱨ ᱯᱮ ᱢᱮᱱ ᱠᱮᱫ ᱫᱚ, ᱢᱮᱱᱠᱷᱟᱱ ᱱᱚᱣᱟ ᱤᱫᱤ ᱠᱟᱛᱮ ᱟᱯᱮ ᱯᱮ ᱩᱭᱦᱟᱹᱨ ᱫᱟᱲᱮᱭᱟᱜ ᱠᱟᱱᱟ ᱪᱮ ᱵᱟᱯᱮ ᱩᱭᱦᱟᱹᱨ ᱫᱟᱲᱮᱭᱟᱜ ᱠᱟᱱᱟ ᱪᱮ ᱟᱹᱛᱷᱟᱹᱲᱤ ᱜᱮ ᱟᱞᱮ ᱥᱚᱲᱮ ᱠᱷᱤᱪᱲᱤ ᱞᱮ ᱮᱢᱟ ᱯᱮ ᱠᱟᱱ, ᱫᱟᱹᱞ ᱟᱨ ᱥᱚᱭᱟᱵᱤᱱ ᱥᱚᱲᱮ ᱠᱟᱛᱮ ᱠᱷᱤᱪᱲᱤ ᱠᱟᱛᱮ ᱪᱮ 10 ᱴᱟᱠᱟ ᱠᱟᱛᱮ ᱞᱮ ᱮᱢᱟ ᱯᱮ ᱠᱟᱱ ᱠᱷᱟᱱ ᱟᱯᱮ ᱡᱤᱛᱠᱟᱹᱨ ᱡᱤᱛᱠᱟᱹᱨ ᱯᱮ ᱢᱮᱱᱮᱫᱼᱟ, ᱢᱮᱱᱠᱷᱟᱱ ᱱᱚᱣᱟ ᱨᱮᱫᱚ ᱡᱤᱛᱠᱟᱹᱨ ᱫᱚ, ᱟᱥᱚᱞ ᱡᱤᱛᱠᱟᱹᱨ ᱫᱚ ᱦᱩᱭᱩᱜ ᱠᱟᱱᱟ ᱪᱮ ᱵᱟᱭ ᱦᱩᱭᱩᱜ ᱠᱟᱱᱟ, ᱚᱱᱟ ᱦᱚᱸ ᱟᱯᱮ ᱠᱩᱞᱤ ᱡᱚᱝ ᱯᱮ᱾ ᱛᱚᱵᱮ ᱡᱚᱛᱚ ᱟᱹᱛᱩ ᱨᱮ ᱫᱟᱬᱟᱱ ᱯᱮ, ᱡᱷᱟᱲᱠᱷᱚᱸᱰ ᱮᱨᱤᱭᱟ ᱨᱮᱱᱟᱜ ᱠᱟᱛᱷᱟ ᱪᱚᱛᱩᱨ ᱢᱩᱨᱢᱩ ᱟᱢᱮᱢ ᱢᱮᱱ ᱠᱮᱫ, ᱛᱚᱵᱮ ᱡᱷᱟᱲᱠᱷᱚᱸᱰ ᱮᱨᱤᱭᱟ ᱜᱚᱴᱟ ᱫᱟᱬᱟᱱ ᱢᱮ ᱟᱨ ᱡᱚᱛᱚ ᱦᱚᱲ ᱢᱤᱢᱤᱫᱴᱟᱜ ᱛᱮ ᱠᱩᱞᱤ ᱠᱚᱢ᱾ ᱫᱟᱲᱮᱭᱟᱜ ᱠᱷᱟᱱᱮᱢ ᱢᱤᱢᱤᱫᱴᱟᱜ ᱛᱮ, ᱦᱚᱲ ᱵᱟᱝ ᱨᱮᱦᱚᱸ ᱟᱹᱛᱩ ᱯᱤᱪᱷᱤ ᱟᱢ ᱦᱚᱲ ᱠᱚ ᱠᱩᱞᱤ ᱠᱚᱢ᱾ ᱩᱱᱟᱹᱜ ᱟᱭᱢᱟ ᱜᱚᱴᱟᱝ ᱟᱹᱛᱩ ᱢᱮᱱᱟᱜᱼᱟ ᱡᱷᱟᱲᱠᱷᱚᱸᱰ ᱨᱮ, ᱛᱚᱵᱮ ᱡᱚᱛᱚ ᱟᱹᱛᱩ ᱯᱤᱪᱷᱤ ᱟᱢ ᱫᱟᱬᱟ ᱠᱟᱛᱮ ᱠᱩᱞᱤ ᱠᱚᱢ, ᱥᱟᱹᱨᱤᱜᱮ ᱥᱟᱞᱠᱷᱟᱱ ᱢᱩᱨᱢᱩᱣᱟᱜ ᱛᱤᱱᱟᱹᱜ ᱥᱟᱨᱦᱟᱣ ᱠᱟᱹᱢᱤ ᱠᱟᱱᱟ ᱪᱮ ᱛᱤᱱᱟᱹᱜ ᱢᱤᱫᱴᱟᱝ ᱵᱟᱹᱲᱤᱡ ᱮ ᱠᱟᱹᱢᱤ ᱠᱟᱱᱟ? ᱠᱩᱞᱤ ᱡᱚᱝ ᱢᱮ, ᱟᱢ ᱴᱷᱮᱱ ᱡᱚᱦᱟᱨ ᱟᱛᱮᱧ ᱢᱮᱛᱟᱢ ᱠᱟᱱᱟ᱾ ᱟᱨ ᱱᱚᱝᱠᱟ ᱠᱟᱠᱨᱟᱡ ᱠᱟᱞᱚᱴ ᱞᱮᱠᱟ ᱯᱷᱟᱫ ᱯᱷᱟᱫᱟ ᱫᱚ ᱵᱟᱹᱜᱤ ᱢᱮ᱾ ᱟᱨ ᱟᱯᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱟᱦᱟᱸ ᱛᱤᱱᱟᱹᱜ ᱠᱟᱹᱢᱤ ᱪᱟᱢᱪᱟ ᱠᱚ ᱢᱮᱱᱟᱜ ᱟᱠᱟᱫ ᱯᱮ ᱛᱟᱵᱚᱱᱟ, ᱟᱯᱮ ᱫᱚ ᱩᱭᱦᱟᱹᱨ ᱠᱟᱜ ᱯᱮ, ᱟᱯᱮ ᱫᱚ ᱱᱚᱝᱠᱟ ᱱᱟᱦᱟᱜ ᱛᱟᱠ ᱡᱟᱹᱱᱤᱡ ᱛᱟᱣᱟᱜ ᱯᱮᱭᱟᱭ, ᱴᱷᱤᱠᱟᱹ ᱦᱚᱸ ᱵᱟᱯᱮ ᱫᱟᱲᱮᱭᱟᱜᱼᱟ᱾ ᱟᱯᱮ ᱫᱚ ᱱᱤᱛᱚᱜ ᱚᱱᱮ ᱵᱟᱹᱫᱽ ᱠᱚᱨᱮ ᱡᱟᱦᱟᱸ ᱦᱟᱹᱠᱩ ᱠᱚ ᱵᱟᱹᱬᱥᱤ ᱠᱚᱣᱟ ᱪᱮ, ᱦᱟᱹᱠᱩ ᱵᱟᱹᱬᱥᱤ ᱚᱠᱛᱚ ᱨᱮ ᱡᱩᱫᱤ ᱵᱮᱵᱷᱩᱞ ᱛᱮ ᱨᱚᱴᱮ ᱵᱟᱹᱬᱥᱤ ᱨᱟᱠᱟᱵᱟᱭ, ᱵᱮᱵᱷᱩᱞ ᱛᱮ ᱡᱩᱫᱤ ᱨᱚᱴᱮ ᱵᱟᱹᱬᱥᱤ ᱜᱮᱨ ᱠᱟᱜᱼᱟᱭ ᱟᱨ ᱠᱚ ᱨᱟᱠᱟᱵ ᱮᱭᱟ, ᱧᱮᱞᱮᱭᱟ ᱠᱚ ᱦᱟᱹᱠᱩ ᱵᱚᱫᱚᱞ ᱛᱮ ᱨᱚᱴᱮ ᱠᱟᱱᱟᱭ, ᱛᱚᱵᱮ ᱩᱱᱠᱩ ᱡᱟᱦᱟᱸ ᱞᱮᱠᱟ ᱠᱚ ᱛᱟᱣᱟᱜ ᱠᱚᱣᱟ, ᱴᱷᱤᱠ ᱚᱱᱠᱟ ᱟᱯᱮ ᱯᱮ ᱛᱟᱣᱟᱜ ᱦᱚᱪᱚᱜᱼᱟ ᱥᱟᱞᱠᱷᱟᱱ ᱢᱩᱨᱢᱩ ᱴᱷᱮᱱ᱾ ᱛᱟᱭᱚᱢ ᱛᱮᱯᱮ ᱢᱮᱱᱟ, "ᱦᱟᱹᱠᱩ ᱦᱟᱹᱠᱩ ᱨᱚᱴᱮ, ᱵᱟᱵᱚ ᱯᱟᱲᱟᱣ ᱞᱮᱱᱟ ᱡᱩᱲ ᱢᱚᱴᱮ᱾" ᱚᱱᱟ ᱱᱟᱜ ᱯᱮ ᱩᱭᱦᱟᱹᱨᱟ᱾ ᱟᱨ ᱟᱥᱚᱞ ᱠᱟᱛᱷᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱠᱟᱹᱢᱤᱭᱟᱹ ᱠᱚ, ᱥᱟᱱᱟᱢ ᱵᱚᱭᱦᱟ ᱠᱚ, ᱱᱤᱭᱟᱹ ᱠᱟᱛᱷᱟ ᱟᱯᱮ ᱩᱭᱦᱟᱹᱨ ᱠᱟᱜ ᱯᱮ᱾ ᱥᱟᱱᱟᱢ ᱦᱚᱲᱟᱜ ᱢᱚᱪᱟ ᱨᱮ, ᱥᱟᱱᱟᱢ ᱦᱚᱲᱟᱜ ᱞᱩᱛᱩᱨ ᱨᱮ ᱢᱤᱫᱴᱟᱝ ᱠᱟᱛᱷᱟ ᱛᱟᱠᱮᱨ ᱟᱨ ᱛᱟᱠᱮᱨ ᱟᱠᱟ ᱛᱟᱦᱮᱱᱟ, ᱟᱨ ᱢᱚᱪᱟ ᱨᱮᱦᱚᱸ ᱦᱮᱲᱮᱡ ᱟᱨ ᱚᱰᱚᱠ ᱟᱠᱟ ᱛᱟᱦᱮᱱᱟ᱾ ᱡᱟᱦᱟᱸ ᱫᱚ ᱚᱠᱚᱭ ᱪᱚᱭ ᱢᱮᱱ ᱟᱠᱟᱫ, ᱛᱤᱥ ᱪᱚᱭ ᱢᱮᱱ ᱟᱠᱟᱫ, ᱛᱤᱱ ᱨᱮᱪᱚᱭ ᱢᱮᱱ ᱟᱠᱟᱫ, ᱛᱤᱱ ᱵᱮᱲᱟ ᱨᱮᱪᱚᱭ ᱢᱮᱱ ᱟᱠᱟᱫ, ᱡᱟᱦᱟᱸ ᱫᱚ ᱯᱟᱯᱤ ᱡᱚᱠᱷᱚᱱ ᱯᱟᱯ ᱵᱟᱭ ᱠᱟᱹᱢᱤᱭᱟ, ᱪᱮᱫ ᱢᱚᱱᱫᱤᱨ ᱨᱮ ᱥᱮᱱ ᱠᱟᱛᱮ ᱜᱷᱟᱱᱴᱤ ᱵᱟᱡᱟᱣᱟᱭ? ᱯᱟᱯᱤ ᱡᱚᱠᱷᱚᱱ ᱯᱟᱯ ᱵᱟᱭ ᱠᱟᱹᱢᱤᱭᱟ, ᱪᱮᱫ ᱢᱚᱱᱫᱤᱨ ᱨᱮ ᱥᱮᱱ ᱠᱟᱛᱮ ᱵᱟᱵᱲᱮ ᱞᱮᱠᱟ ᱰᱷᱟᱲᱟᱝ ᱰᱷᱟᱲᱟᱝ ᱜᱷᱟᱱᱴᱤ ᱵᱟᱡᱟᱣᱟᱭ? ᱴᱷᱤᱠ ᱚᱱᱟ ᱞᱮᱠᱟᱱ ᱦᱚᱲ ᱜᱮ ᱥᱟᱞᱠᱷᱟᱱ ᱢᱩᱨᱢᱩ ᱫᱚ ᱥᱮᱫᱟᱭ ᱠᱷᱚᱱ ᱜᱮ ᱪᱮᱫ ᱪᱚ ᱥᱚᱯᱚᱛ ᱮ ᱡᱚᱢ ᱟᱠᱟᱫ, ᱪᱮᱫ ᱪᱚ ᱠᱤᱨᱟᱹᱭ ᱡᱚᱢ ᱟᱠᱟᱫ ᱟᱵᱚ ᱥᱟᱶᱛᱟ ᱥᱚᱢᱟᱡᱽ ᱰᱟᱢᱟᱰᱩᱞ ᱟᱨ ᱢᱩᱪᱟᱹᱫ ᱠᱮᱪᱮᱫ ᱞᱟᱹᱜᱤᱫ᱾ ᱪᱮᱫ ᱪᱚ ᱢᱤᱫᱴᱟᱝ ᱥᱚᱯᱚᱛ ᱮ ᱡᱚᱢ ᱟᱠᱟᱫᱼᱟ, ᱢᱤᱫᱴᱟᱝ ᱠᱤᱨᱟᱹᱭ ᱡᱚᱢ ᱟᱠᱟᱫᱼᱟ᱾ ᱚᱱᱟ ᱛᱮᱜᱮ ᱱᱩᱭ ᱯᱟᱹᱯᱤᱭᱟᱜ ᱫᱚ ᱟᱡᱟᱜ ᱦᱚᱲᱢᱚ ᱠᱷᱚᱱ ᱯᱟᱯ ᱠᱟᱹᱢᱤ ᱵᱟᱝ ᱪᱟᱵᱟᱜ ᱠᱟᱱᱟ᱾ ᱚᱱᱟᱛᱤᱧ ᱢᱮᱱᱟ, ᱥᱟᱞᱠᱷᱟᱱ ᱫᱚ ᱯᱟᱹᱯᱤ ᱡᱚᱠᱷᱚᱱ ᱯᱟᱯ ᱵᱟᱭ ᱠᱟᱹᱢᱤᱭᱟ, ᱪᱮᱫ ᱢᱚᱱᱫᱤᱨ ᱨᱮ ᱰᱷᱟᱲᱟᱝ ᱰᱷᱟᱲᱟᱝ ᱜᱷᱚᱱᱴᱤ ᱵᱟᱡᱟᱣᱟᱭ? ᱚᱱᱟ ᱞᱮᱠᱟᱱ ᱠᱟᱛᱷᱟ ᱠᱟᱱ ᱜᱮᱭᱟ᱾ ᱛᱚ ᱚᱱᱟᱛᱤᱧ ᱢᱮᱱᱟ, ᱪᱚᱛᱚᱨ ᱢᱩᱨᱢᱩ, ᱡᱟᱹᱥᱛᱤ ᱠᱟᱠᱨᱟᱛ ᱠᱟᱞᱚᱴ ᱞᱮᱠᱟ ᱟᱞᱚᱢ ᱯᱷᱟᱫ ᱯᱷᱟᱫᱟᱣ, ᱟᱞᱚᱢ ᱠᱷᱟᱴ ᱠᱷᱟᱴᱟᱣᱟ᱾ ᱢᱟᱹᱱ ᱢᱟᱹᱪᱤ ᱚᱦᱚᱢ ᱟᱢᱮᱴ ᱠᱮᱭᱟ, ᱥᱟᱞᱠᱷᱟᱱ ᱢᱩᱨᱢᱩ ᱫᱚ ᱚᱦᱚᱯᱮ ᱥᱮᱴᱮᱨ ᱛᱤᱭᱳᱜ ᱠᱮᱭᱟ᱾ ᱟᱯᱮ ᱟᱡ ᱛᱟᱭᱚᱢ ᱛᱟᱭᱚᱢ ᱛᱮᱯᱮ ᱪᱟᱞᱟᱣ ᱠᱚᱜᱼᱟ, ᱟᱡ ᱟᱹᱰᱤ ᱡᱤᱞᱤᱧᱮ ᱢᱟᱲᱟᱝ ᱠᱚᱜᱼᱟ, ᱟᱯᱮ ᱫᱚ ᱵᱟᱭ ᱠᱚᱭᱚᱜ ᱨᱩᱣᱟᱹᱲ ᱯᱮᱭᱟ᱾ ᱛᱚᱵᱮ ᱠᱚᱭᱚᱜ ᱨᱩᱣᱟᱹᱲ ᱯᱮ ᱟᱵᱚᱣᱟᱜ ᱱᱚᱣᱟ ᱨᱤᱞᱟᱹᱢᱟᱞᱟ ᱥᱮᱫᱟᱭᱟᱜ ᱥᱟᱶᱛᱟ ᱥᱚᱢᱟᱡᱽ, ᱡᱟᱹᱛᱤ, ᱫᱷᱚᱨᱚᱢ, ᱥᱮᱵᱟ ᱥᱮᱨᱣᱟ᱾ ᱟᱞᱚᱯᱮ ᱨᱟᱹᱜᱤᱜᱼᱟ, ᱟᱞᱚᱯᱮ ᱟᱹᱲᱤᱥᱚᱜᱼᱟ᱾ ᱦᱚᱸ, ᱰᱟᱸᱰᱚᱢ ᱵᱟᱨᱚᱱ ᱰᱷᱮᱨ ᱟᱠᱟᱱᱟ, ᱵᱟᱹᱲᱛᱤ ᱟᱠᱟᱱᱟ, ᱟᱯᱮ ᱚᱱᱟ ᱯᱮ ᱢᱮᱱ ᱫᱟᱲᱮᱭᱟᱜᱼᱟ ᱡᱮ ᱵᱚᱭᱦᱟ, ᱰᱷᱮᱨ ᱛᱮᱫ ᱟᱸᱴᱚᱜ ᱠᱟᱱᱟ, ᱰᱷᱮᱨ ᱛᱮᱫ ᱠᱚᱥᱴᱚᱜ ᱠᱟᱱᱟ, ᱱᱚᱣᱟ ᱫᱚ ᱰᱷᱮᱨ ᱛᱮᱫ ᱵᱟᱹᱲᱤᱡᱚᱜ ᱠᱟᱱᱟ, ᱱᱚᱣᱟ ᱫᱚᱵᱚ ᱥᱩᱥᱟᱹᱨᱟ, ᱱᱚᱣᱟ ᱫᱚᱵᱚ ᱥᱩᱫᱷᱟᱹᱨᱟ, ᱱᱟᱯᱟᱭ ᱚᱠᱚᱡ ᱵᱚ ᱟᱹᱜᱩᱭᱟ᱾ ᱢᱮᱱᱠᱷᱟᱱ ᱰᱩᱜᱤ ᱟᱨ ᱵᱟᱹᱜᱤ ᱟᱨ ᱢᱩᱪᱟᱹᱫ ᱠᱷᱚᱛᱚᱢ ᱟᱞᱚᱯᱮ ᱨᱤᱠᱟᱹᱭ ᱛᱟᱵᱚᱱᱟ᱾ ᱟᱨ ᱵᱟᱠᱷᱟᱱ ᱨᱚᱢᱮᱥ ᱥᱚᱨᱮᱱ ᱥᱟᱶᱛᱮ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱡᱟᱦᱟᱸ ᱠᱟᱛᱷᱟ ᱠᱤᱱ ᱢᱮᱱ ᱟᱠᱟᱫᱼᱟ, ᱞᱮᱴᱚ, ᱞᱮᱴᱚ, ᱟᱫᱚ ᱵᱟᱭ ᱞᱮᱴᱚᱜᱼᱟ᱾ ᱟᱹᱰᱤ ᱩᱥᱟᱹᱨᱟ ᱥᱮᱴᱮᱨᱚᱜᱼᱟ, ᱟᱫᱚ ᱵᱟᱭ ᱞᱮᱴᱚᱜᱼᱟ᱾ ᱞᱮᱴᱚ ᱞᱟᱹᱜᱤᱫ, ᱞᱮᱴᱚ ᱞᱟᱹᱜᱤᱫ᱾ ᱢᱟ ᱮᱱᱠᱷᱟᱱ ᱥᱟᱱᱟᱢ ᱵᱚᱭᱦᱟ ᱢᱤᱥᱤ ᱠᱚ ᱱᱚᱣᱟ ᱩᱭᱦᱟᱹᱨ ᱠᱟᱛᱮ, ᱪᱮ ᱱᱚᱣᱟ ᱵᱤᱪᱟᱹᱨ ᱠᱟᱛᱮ, ᱱᱚᱣᱟ ᱠᱚ ᱧᱮᱞ ᱵᱟᱲᱟ ᱠᱟᱛᱮ ᱪᱮᱫ ᱯᱮ ᱩᱭᱦᱟᱹᱨᱟ, ᱪᱮᱫ ᱯᱮ ᱵᱤᱪᱟᱹᱨᱟ, ᱥᱟᱱᱟᱢ ᱠᱚᱜᱮ ᱠᱚᱢᱮᱱᱴ ᱮᱢ ᱠᱟᱛᱮ ᱤᱧ ᱯᱮ ᱵᱟᱲᱟᱭ ᱦᱚᱪᱚᱧ ᱛᱟᱵᱚᱱᱟ᱾ ᱛᱚᱵᱮ ᱡᱟᱹᱥᱛᱤ ᱵᱟᱝ ᱚᱠᱛᱚ ᱦᱟᱛᱟᱣ ᱠᱟᱛᱮ ᱱᱤᱛᱚᱜ ᱫᱚ ᱱᱮᱰᱮ ᱜᱤᱧ ᱠᱮᱪᱮᱫ ᱫᱚᱦᱚᱭᱮᱫ ᱛᱟᱵᱚᱱᱟ᱾ ᱟᱨᱦᱚᱸ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱟᱯᱮ ᱠᱚ ᱥᱟᱢᱟᱝ ᱛᱤᱧ ᱥᱚᱦᱚᱨ ᱥᱮᱴᱮᱨᱚᱜᱼᱟ ᱢᱮᱱᱛᱮ ᱢᱤᱫᱴᱟᱝ ᱟᱸᱥ ᱟᱨ ᱨᱤᱠᱟᱹᱧ ᱫᱚᱦᱚᱭ ᱛᱟᱵᱚᱱᱟ᱾ ᱛᱚᱵᱮ ᱡᱟᱦᱟᱸᱭ ᱠᱚ ᱩᱭᱦᱟᱹᱨ ᱵᱤᱪᱟᱹᱨ ᱟᱯᱮᱭᱟᱜ ᱢᱚᱱᱮ ᱨᱮ ᱥᱮᱛᱮᱧ ᱥᱟᱨᱥᱟᱣ ᱮᱱᱟ, ᱮᱱᱠᱷᱟᱱ ᱠᱚᱢᱮᱱᱴ ᱮᱢ ᱠᱟᱛᱮ ᱤᱧ ᱯᱮ ᱵᱟᱲᱟᱭ ᱦᱚᱪᱚᱧ ᱛᱟᱵᱚᱱᱟ᱾ ᱟᱨ ᱞᱟᱭᱤᱠ, ᱥᱮᱭᱟᱨ ᱟᱨ ᱫᱟᱭᱟ ᱠᱟᱛᱮ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱫᱚᱦᱲᱟ ᱛᱮ ᱢᱩᱪᱟᱹᱫ ᱨᱮ ᱥᱟᱱᱟᱢ ᱠᱚ ᱡᱚᱦᱟᱨ᱾